ᱟᱠᱟᱥᱵᱟᱱᱤ ᱠᱳᱞᱠᱟᱛᱟ, 456.6 ᱢᱤᱴᱟᱨ ᱨᱮᱭᱟᱜ ᱜᱤᱛᱟᱧᱡᱚᱞᱤ ᱩᱪᱷᱟᱹᱱ ᱛᱟᱞᱢᱟ ᱠᱷᱚᱱ ᱮᱦᱚᱵ ᱮᱱᱟ ᱥᱟᱱᱛᱟᱲᱤ ᱟᱠᱷᱲᱟ᱾ ᱛᱮᱦᱮᱧᱟᱜ ᱥᱟᱱᱛᱟᱲᱤ ᱟᱠᱷᱲᱟ ᱫᱚ ᱮᱛᱚᱦᱚᱵ ᱦᱩᱭᱩᱜ ᱠᱟᱱᱟ ᱢᱟᱜ ᱢᱚᱬᱮ ᱥᱮᱨᱮᱧ ᱟᱛᱮᱫ᱾ ᱜᱳᱵᱤᱱᱫᱚ ᱢᱩᱨᱢᱩ ᱟᱨ ᱥᱟᱶᱛᱮᱱ ᱠᱚᱣᱟᱜ ᱥᱟᱯᱲᱟᱣ ᱛᱮᱱᱟᱜ ᱥᱮᱨᱮᱧ ᱨᱮᱫᱚ ᱢᱮᱱᱟᱜ ᱠᱤᱱᱟ ᱢᱩᱝᱞᱤ ᱢᱩᱨᱢᱩ ᱟᱨ ᱥᱟᱫᱷᱩᱢᱩᱱᱤ ᱥᱚᱨᱮᱱ᱾ ᱜᱳᱵᱤᱱᱫᱚ ᱢᱩᱨᱢᱩ ᱟᱨ ᱥᱟᱶᱛᱮᱱ ᱠᱚᱣᱟᱜ ᱥᱟᱯᱲᱟᱣ ᱛᱮᱱᱟᱜ ᱢᱟᱜ ᱢᱚᱬᱮ ᱥᱮᱨᱮᱧ ᱯᱮ ᱟᱸᱡᱚᱢ ᱠᱮᱫᱟ᱾ ᱥᱮᱨᱮᱧ ᱨᱮᱫᱚ ᱠᱤᱱ ᱛᱟᱦᱮᱸ ᱠᱟᱱᱟ ᱢᱩᱝᱞᱤ ᱢᱩᱨᱢᱩ ᱟᱨ ᱥᱟᱫᱷᱩᱢᱩᱱᱤ ᱥᱚᱨᱮᱱ᱾ ᱟᱨ ᱢᱤᱫ ᱜᱷᱟᱹᱲᱤᱡ ᱛᱟᱭᱚᱢ ᱠᱷᱚᱵᱚᱨ᱾ ᱟᱠᱟᱥᱵᱟᱱᱤ ᱠᱳᱞᱠᱟᱛᱟ, ᱠᱷᱚᱵᱚᱨ ᱯᱟᱲᱦᱟᱣᱮᱫ ᱟᱹᱧ ᱫᱷᱚᱱᱚᱱᱡᱚᱭ ᱥᱚᱨᱮᱱ᱾ ᱥᱚᱝᱥᱚᱫ ᱥᱮ ᱵᱤᱫᱷᱟᱱ ᱥᱚᱵᱷᱟ ᱨᱮ ᱯᱟᱥ ᱟᱠᱟᱱ ᱵᱤᱞ ᱨᱮ ᱴᱷᱟᱹᱣᱠᱟᱹ ᱟᱠᱟᱱ ᱚᱠᱛᱚ ᱢᱩᱫᱽᱨᱮ ᱫᱤᱥᱚᱢ ᱜᱚᱢᱠᱮ ᱟᱨ ᱯᱚᱱᱚᱛ ᱜᱚᱢᱠᱮ ᱥᱟᱭ ᱮᱢ ᱦᱩᱭᱩᱜᱼᱟ ᱢᱮᱱᱛᱮ ᱥᱩᱯᱨᱤᱢ ᱠᱳᱨᱴ ᱦᱩᱠᱩᱢ ᱟᱠᱟᱫ ᱞᱮᱠᱟᱛᱮ ᱫᱤᱥᱚᱢ ᱜᱚᱢᱠᱮ ᱫᱚ ᱞᱟᱯᱷᱟᱝ ᱟᱫᱟᱞᱚᱛ ᱴᱷᱮᱡ ᱠᱷᱚᱱ ᱛᱤᱱᱤᱱ ᱜᱟᱱ ᱠᱩᱠᱞᱤ ᱨᱮᱱᱟᱜ ᱛᱮᱞᱟᱭ ᱠᱷᱚᱡ ᱟᱠᱟᱫᱟ᱾ ᱱᱚᱣᱟ ᱨᱟᱭ ᱤᱫᱤ ᱠᱟᱛᱮ ᱫᱤᱥᱚᱢ ᱜᱚᱢᱠᱮ ᱢᱟᱱᱚᱛᱤᱭᱟᱹ ᱫᱨᱚᱣᱯᱚᱫᱤ ᱢᱩᱨᱢᱩ ᱫᱚ ᱡᱟᱦᱟᱱ ᱵᱤᱞ ᱪᱮᱛᱟᱱ ᱥᱟᱭ ᱮᱢ ᱥᱮ ᱵᱟᱝ ᱮᱢ ᱤᱫᱤ ᱠᱟᱛᱮ ᱥᱚᱝᱵᱤᱫᱷᱟᱱ ᱨᱮ ᱚᱠᱛᱚ ᱥᱤᱢᱟᱹ ᱵᱟᱝ ᱚᱞ ᱟᱠᱟᱱ ᱨᱮᱦᱚᱸ ᱞᱟᱯᱷᱟᱝ ᱟᱫᱟᱞᱚᱛ ᱫᱚ ᱚᱠᱛᱚᱭ ᱛᱚᱞ ᱫᱚᱦᱚ ᱫᱟᱲᱮᱭᱟᱜᱼᱟ ᱥᱮ ᱵᱟᱝ, ᱚᱱᱟ ᱵᱟᱲᱟᱭ ᱥᱟᱱᱟ ᱟᱠᱟᱫᱮᱭᱟ᱾ ᱥᱚᱝᱵᱤᱫᱷᱟᱱ ᱨᱮᱱᱟᱜ 143 ᱨᱮᱱᱟᱜ 1 ᱱᱟᱢᱵᱟᱨ ᱫᱷᱟᱨᱟ ᱨᱮ ᱫᱤᱥᱚᱢ ᱜᱚᱢᱠᱮ ᱫᱚ ᱡᱟᱦᱟᱱ ᱟᱹᱭᱤᱱᱤ ᱥᱮ ᱢᱟᱱᱣᱟ ᱦᱤᱛ ᱫᱤᱥᱟᱹ ᱥᱩᱯᱨᱤᱢ ᱠᱳᱨᱴ ᱟᱜ ᱢᱚᱛᱟᱢᱚᱛ ᱮ ᱠᱷᱚᱡ ᱫᱟᱲᱮᱭᱟᱜᱼᱟ᱾ ᱚᱱᱟ ᱞᱮᱠᱟᱛᱮ ᱫᱤᱥᱚᱢ ᱜᱚᱢᱠᱮ ᱢᱟᱱᱚᱛᱤᱭᱟᱹ ᱫᱨᱚᱣᱯᱚᱫᱤ ᱢᱩᱨᱢᱩ ᱫᱚ 44 ᱜᱚᱴᱟᱝ ᱠᱩᱠᱞᱤ ᱨᱮ ᱞᱟᱯᱷᱟᱝ ᱟᱫᱟᱞᱚᱛ ᱟᱜ ᱢᱚᱛᱟᱢᱚᱛ ᱮ ᱠᱷᱚᱡ ᱟᱠᱟᱫᱟ᱾ ᱚᱱᱟᱨᱮ ᱢᱮᱱ ᱟᱠᱟᱱᱟ, ᱥᱚᱝᱵᱤᱫᱷᱟᱱ ᱨᱮᱱᱟᱜ 200 ᱟᱨ 201 ᱱᱚᱢᱵᱚᱨ ᱫᱷᱟᱨᱟ ᱨᱮ ᱡᱟᱦᱟᱱ ᱵᱤᱞ ᱪᱮᱛᱟᱱ ᱥᱟᱭ ᱮᱢ ᱨᱮ ᱯᱚᱱᱚᱛ ᱜᱚᱢᱠᱮ ᱟᱨ ᱫᱤᱥᱚᱢ ᱜᱚᱢᱠᱮ ᱞᱟᱹᱜᱤᱫ ᱡᱟᱦᱟᱱ ᱚᱠᱛᱚ ᱥᱤᱢᱟᱹ ᱢᱮᱱᱟᱜᱼᱟ ᱪᱮ ᱵᱟᱝ᱾ ᱫᱩᱜ ᱫᱟᱨᱟᱢ ᱢᱚᱱᱛᱨᱤ ᱢᱟᱱᱚᱛᱟᱱ ᱨᱟᱡᱽᱱᱟᱛᱷ ᱥᱤᱝ ᱢᱮᱱ ᱟᱠᱟᱫᱟᱭ, ᱚᱯᱟᱨᱮᱥᱚᱱ ᱥᱤᱸᱫᱩᱨ ᱫᱚ ᱯᱟᱠᱤᱥᱛᱟᱱ ᱜᱚᱲᱚ ᱟᱠᱚ ᱦᱤᱸᱥᱟᱹᱞᱤᱭᱟᱹ ᱠᱟᱹᱢᱤᱭᱟᱹ ᱠᱚᱣᱟᱜ ᱵᱤᱨᱩᱫᱽ ᱨᱮ ᱵᱷᱟᱨᱚᱛᱟᱜ ᱠᱮᱴᱮᱡ ᱛᱮᱞᱟ᱾ ᱛᱮᱦᱮᱧ ᱥᱨᱤᱱᱚᱜᱚᱨ ᱨᱮᱱᱟᱜ ᱵᱟᱫᱟᱢᱤᱵᱟᱜᱽ ᱠᱮᱱᱴᱚᱱᱢᱮᱱᱴ ᱨᱮᱱᱟᱜ ᱥᱮᱱᱟ ᱯᱷᱟᱹᱫ ᱠᱚᱣᱟᱜ 15 ᱠᱳᱨ ᱡᱚᱣᱟᱱ ᱠᱚ ᱫᱤᱥᱟᱹ ᱞᱮᱠᱪᱟᱨ ᱨᱮ ᱩᱱᱤ ᱫᱚ ᱵᱷᱟᱨᱚᱛᱤᱭᱚ ᱥᱚᱥᱚᱥᱛᱨᱚ ᱵᱟᱦᱤᱱᱤ ᱠᱚᱣᱟᱜ ᱫᱟᱲᱮ, ᱥᱟᱦᱚᱥ ᱟᱨ ᱱᱤᱠᱷᱩᱛ ᱡᱟᱨᱯᱟ ᱤᱫᱤ ᱠᱟᱛᱮᱭ ᱥᱟᱨᱦᱟᱣ ᱠᱮᱫ ᱠᱚᱣᱟ᱾ ᱢᱟᱱᱚᱛᱟᱱ ᱥᱤᱝ ᱫᱚᱭ ᱢᱮᱱ ᱠᱮᱫᱟ, ᱫᱤᱥᱚᱢ ᱫᱚ ᱫᱷᱟᱹᱨᱛᱤ ᱟᱭᱳ ᱨᱩᱠᱷᱤᱭᱟᱹ ᱨᱮ ᱯᱷᱟᱹᱫ ᱠᱚᱣᱟᱜ ᱥᱟᱦᱚᱥ, ᱟᱸᱜᱤᱵᱷᱟᱨ ᱟᱨ ᱫᱤᱲᱦᱚ ᱢᱚᱱᱮ ᱠᱷᱟᱹᱛᱤᱨ ᱜᱚᱨᱚᱵᱮ ᱟᱹᱭᱠᱟᱹᱣ ᱮᱫᱟ᱾ ᱟᱠᱷᱲᱟ ᱨᱮ ᱡᱚᱢᱢᱩ ᱠᱟᱥᱢᱤᱨ ᱨᱤᱱᱤᱡ ᱡᱚᱜᱚ ᱯᱚᱱᱚᱛ ᱜᱚᱢᱠᱮ ᱢᱟᱱᱚᱛᱟᱱ ᱢᱚᱱᱳᱡᱽ ᱥᱤᱱᱦᱟ, ᱢᱩᱠᱷᱭᱚᱢᱚᱱᱛᱨᱤ ᱢᱟᱱᱚᱛᱟᱱ ᱳᱢᱚᱨ ᱟᱵᱫᱩᱞᱞᱟ, ᱥᱮᱱᱟ ᱢᱩᱠᱷᱤᱭᱟᱹ ᱡᱮᱱᱟᱨᱮᱞ ᱩᱯᱮᱱᱫᱨᱚ ᱫᱤᱵᱮᱫᱤ ᱦᱟᱞᱚ ᱥᱤᱱᱤᱭᱚᱨ ᱥᱮᱱᱟ ᱟᱹᱢᱟᱹᱞᱤᱭᱟᱹ ᱠᱚ ᱛᱟᱦᱮᱸ ᱠᱟᱱᱟ᱾ ᱚᱯᱟᱨᱮᱥᱚᱱ ᱥᱤᱸᱫᱩᱨ ᱛᱟᱭᱚᱢ ᱫᱩᱜ ᱫᱟᱨᱟᱢ ᱢᱚᱱᱛᱨᱤᱭᱟᱜ ᱱᱚᱣᱟ ᱫᱚ ᱯᱩᱭᱞᱩ ᱡᱚᱢᱢᱩ ᱠᱟᱥᱢᱤᱨ ᱥᱟᱸᱜᱷᱟᱨ᱾ ᱛᱮᱦᱮᱧ ᱥᱮᱛᱟᱜ ᱩᱱᱤ ᱫᱚ ᱥᱨᱤᱱᱚᱜᱚᱨ ᱮ ᱥᱮᱴᱮᱨ ᱟᱠᱟᱱᱟ᱾ ᱯᱟᱦᱮᱞᱜᱟᱸᱣ ᱦᱤᱸᱥᱟᱹᱞᱤᱭᱟᱹ ᱦᱟᱢᱞᱟ ᱤᱫᱤ ᱠᱟᱛᱮ ᱵᱷᱟᱨᱚᱛ ᱨᱮᱱᱟᱜ ᱢᱤᱫ ᱢᱟᱬᱛᱮ ᱫᱚᱞ ᱦᱚᱞᱟ ᱫᱤᱥᱚᱢ ᱢᱟᱦᱟᱞ ᱨᱮᱱᱟᱜ ᱦᱤᱸᱥᱟᱹᱞᱤᱭᱟᱹ ᱵᱤᱨᱳᱫᱷᱤ ᱟᱹᱢᱟᱹᱞᱤᱭᱟᱹ ᱥᱟᱶ ᱠᱚ ᱜᱟᱞᱢᱟᱨᱟᱣ ᱟᱠᱟᱫᱟ᱾ ᱦᱤᱥᱟᱹᱞᱤᱭᱟᱹ ᱠᱟᱹᱢᱤ ᱵᱤᱨᱩᱫᱽ ᱨᱮ ᱡᱩᱫᱟᱹ ᱡᱩᱫᱟᱹ ᱜᱚᱲᱚᱣᱟᱱᱟᱜ ᱫᱤᱥᱟᱹ ᱩᱱᱠᱩ ᱥᱟᱶ ᱚᱥᱟᱨ ᱢᱟᱪᱷᱟ ᱜᱟᱯᱟᱞᱢᱟᱨᱟᱣ ᱦᱩᱭ ᱮᱱᱟ᱾ ᱱᱚᱣᱟ ᱫᱩᱯᱩᱲᱩᱵ ᱨᱮ ᱦᱤᱥᱟᱹᱞᱤᱭᱟᱹ ᱠᱟᱹᱢᱤ ᱵᱤᱨᱳᱫᱷᱤ ᱫᱚᱯᱛᱚᱨ ᱨᱮᱱ ᱢᱟᱦᱟᱜᱟᱹᱞᱤᱢ ᱵᱞᱟᱫᱤᱢᱤᱨ ᱵᱷᱚᱨᱚᱱᱠᱚᱵ ᱟᱨ ᱥᱚᱦᱚᱫ ᱢᱟᱬᱛᱮ ᱥᱩᱛᱨᱮᱛ ᱱᱟᱛᱟᱞᱤᱭᱟ ᱜᱷᱮᱨᱢᱮᱱ ᱫᱚ ᱦᱤᱥᱟᱹᱞᱤᱭᱟᱹ ᱠᱟᱹᱢᱤ ᱦᱚᱨᱟ ᱵᱤᱨᱩᱫᱽ ᱨᱮ ᱫᱤᱥᱚᱢ ᱢᱟᱦᱟᱞ ᱱᱤᱨᱟᱹᱭ ᱢᱟᱰᱮᱨ ᱨᱤᱱᱤᱡ ᱢᱩᱠᱷᱤᱭᱟᱹ ᱫᱚ ᱥᱟᱢᱟᱝ ᱟᱠᱟᱱ ᱠᱟᱛᱷᱟ ᱠᱚ ᱟᱸᱜᱚᱪ ᱨᱮ ᱜᱚᱲᱚ ᱪᱮᱛᱟᱱ ᱡᱳᱨ ᱠᱤᱱ ᱮᱢ ᱟᱠᱟᱫᱟ᱾ ᱯᱟᱦᱮᱞᱜᱟᱢ ᱦᱤᱥᱟᱹᱞᱤᱭᱟᱹ ᱦᱟᱢᱞᱟ ᱨᱮᱠᱚ ᱜᱚᱡ ᱟᱠᱟᱱ 26 ᱡᱚᱱᱟ ᱵᱷᱟᱨᱚᱛᱤᱭᱟᱹ ᱱᱟᱜᱟᱨᱤᱭᱟᱹ ᱨᱮᱱ ᱜᱷᱟᱨᱚᱸᱡᱽ ᱴᱷᱮᱱ ᱩᱱᱠᱤᱱ ᱫᱚ ᱫᱩᱠ ᱠᱤᱱ ᱥᱚᱫᱚᱨ ᱟᱠᱟᱫᱟ᱾ ᱢᱮᱱ ᱛᱚᱨᱟ ᱞᱮᱠ ᱠᱟᱱᱟ, ᱞᱚᱥᱠᱚᱨ-ᱮ-ᱛᱚᱭᱵᱟ ᱫᱚ ᱫᱤᱥᱚᱢ ᱢᱟᱦᱟᱞ ᱱᱤᱥᱤᱫᱽᱫᱷᱚ ᱡᱚᱝᱜᱤ ᱥᱚᱝᱜᱚᱴᱷᱚᱱ ᱞᱮᱠᱟᱛᱮ ᱞᱟᱦᱟ ᱨᱮᱜᱮ ᱪᱷᱟᱹᱴᱭᱟᱹᱨ ᱟᱠᱟᱫᱟ᱾ ᱪᱟᱹᱠᱨᱤ ᱨᱩᱣᱟᱹᱲ ᱞᱟᱹᱜᱤᱫ ᱪᱟᱹᱠᱨᱤ ᱠᱷᱚᱱ ᱠᱚ ᱪᱷᱩᱰᱟᱹᱨ ᱟᱠᱟᱱ ᱢᱟᱪᱮᱛ ᱠᱚᱨᱮᱱ ᱢᱤᱫ ᱦᱟᱹᱴᱤᱧ ᱵᱤᱠᱟᱥ ᱵᱷᱚᱵᱚᱱ ᱡᱟᱨᱯᱟ ᱧᱮᱞ ᱠᱟᱛᱮ ᱛᱮᱦᱮᱧ ᱥᱚᱞᱴᱞᱮᱠ ᱨᱮ ᱜᱩᱞᱢᱟᱞ ᱥᱤᱨᱡᱟᱹᱣ ᱮᱱᱟ᱾ ᱯᱩᱞᱤᱥ ᱩᱱᱠᱩ ᱠᱚ ᱟᱴᱚᱠ ᱠᱮᱫ ᱠᱚ ᱠᱷᱟᱱ ᱵᱟᱱᱟᱨ ᱯᱟᱦᱴᱟ ᱢᱩᱫᱽᱨᱮ ᱞᱟᱦᱟ ᱮᱯᱮᱨᱦᱮᱸᱰᱮ ᱮᱦᱚᱵ ᱮᱱᱟ᱾ ᱤᱱᱟᱹ ᱛᱟᱭᱚᱢ ᱴᱷᱮᱞᱟᱣ ᱴᱷᱮᱯᱮᱞᱟᱣ ᱮᱦᱚᱵ ᱮᱱᱟ᱾ ᱯᱩᱞᱤᱥ ᱢᱮᱱ ᱜᱮᱴ ᱠᱚ ᱟᱴᱚᱠ ᱠᱮᱫ ᱠᱷᱟᱱ ᱚᱱᱟ ᱨᱟᱹᱯᱩᱫ ᱠᱟᱛᱮ ᱵᱷᱤᱛᱤᱨ ᱠᱚ ᱵᱚᱞᱚᱭᱮᱱᱟ ᱪᱟᱹᱠᱨᱤ ᱪᱷᱩᱰᱟᱹᱨ ᱠᱚ᱾ ᱪᱟᱹᱠᱨᱤ ᱪᱷᱩᱰᱟᱹᱨ ᱢᱟᱪᱮᱛ ᱠᱚᱭᱤᱡ ᱢᱤᱫ ᱢᱟᱬᱛᱮ ᱢᱮᱱ ᱟᱠᱟᱫᱟᱭ, ᱞᱟᱯᱷᱟᱝ ᱟᱫᱟᱞᱚᱛ ᱢᱮ ᱪᱟᱸᱫᱚ ᱢᱩᱫᱽ ᱨᱮ ᱱᱤᱭᱳᱜᱽ ᱨᱮᱱᱟᱜ ᱦᱩᱠᱩᱢᱮ ᱮᱢ ᱟᱠᱟᱫ ᱨᱮᱦᱚᱸ ᱯᱚᱱᱚᱛ ᱥᱚᱨᱠᱟᱨ ᱯᱟᱦᱴᱟ ᱠᱷᱚᱱ ᱡᱟᱦᱟᱱ ᱯᱟᱹᱣᱲᱤ ᱜᱮ ᱵᱟᱝ ᱠᱚ ᱞᱟᱦᱟ ᱟᱠᱟᱫᱟ᱾ ᱯᱚᱨᱤᱥᱛᱷᱤᱛᱤ ᱴᱮᱠᱟᱣ ᱞᱟᱹᱜᱤᱫ ᱢᱟᱨᱟᱝ ᱯᱩᱞᱤᱥ ᱵᱟᱦᱤᱱᱤ ᱟᱨ ᱨᱮᱵ ᱠᱚ ᱟᱬᱜᱚ ᱟᱠᱟᱫ ᱠᱚᱣᱟ᱾ ᱢᱟᱨᱮᱱ ᱠᱮᱱᱫᱨᱤᱭᱚ ᱢᱚᱱᱛᱨᱤ ᱥᱟᱶ ᱟᱞᱤᱯᱩᱨ ᱫᱩᱣᱟᱨ ᱨᱤᱱᱤᱡ ᱢᱟᱨᱮᱱ ᱵᱤᱡᱮᱯᱤ ᱥᱟᱝᱥᱚᱫ ᱡᱚᱱ ᱵᱟᱨᱞᱟ ᱫᱚ ᱛᱨᱤᱱᱢᱩᱞ ᱠᱚᱝᱜᱨᱮᱥ ᱨᱮᱭ ᱥᱮᱞᱮᱫ ᱮᱱᱟ᱾ ᱛᱮᱦᱮᱧ ᱛᱨᱤᱱᱢᱩᱞ ᱵᱷᱚᱵᱚᱱ ᱨᱮ ᱢᱚᱱᱛᱨᱤ ᱚᱨᱩᱯ ᱵᱤᱥᱣᱟᱥ, ᱛᱨᱤᱱᱢᱩᱞ ᱨᱤᱱᱤᱡ ᱯᱚᱱᱚᱛ ᱯᱟᱨᱥᱮᱛ ᱥᱩᱵᱨᱚᱛᱚ ᱵᱟᱠᱥᱤ ᱛᱟᱦᱮᱱ ᱨᱮ ᱛᱨᱤᱱᱢᱩᱞ ᱨᱮ ᱥᱮᱞᱮᱫ ᱮᱱᱟ᱾ 2019 ᱥᱟᱞᱮ ᱨᱮᱱᱟᱜ ᱞᱳᱠᱥᱚᱵᱷᱟ ᱵᱟᱪᱷᱱᱟᱣ ᱨᱮ ᱵᱤᱡᱮᱯᱤ ᱨᱮᱱᱟᱜ ᱴᱤᱠᱤᱴ ᱛᱮ ᱟᱞᱤᱯᱩᱨ ᱫᱩᱣᱟᱨ ᱠᱷᱚᱱᱮ ᱡᱤᱛᱠᱟᱹᱨ ᱟᱠᱟᱱ ᱛᱟᱦᱮᱸᱱ᱾ 2024 ᱥᱟᱞᱮ ᱨᱮᱱᱟᱜ ᱞᱳᱠᱥᱚᱵᱷᱟ ᱵᱟᱪᱷᱱᱟᱣ ᱨᱮ ᱩᱱᱤ ᱫᱚ ᱵᱟᱝ ᱠᱚ ᱨᱟᱹᱥᱤᱭᱟᱹ ᱞᱮᱫᱮᱭᱟ ᱜᱤᱨᱣᱟᱹ ᱥᱤᱵᱤᱨ ᱫᱚ᱾ ᱤᱱᱟᱹ ᱛᱟᱭᱚᱢ ᱠᱷᱚᱱ ᱜᱮ ᱫᱚᱞ ᱠᱷᱚᱱ ᱥᱟᱺᱜᱤᱧ ᱨᱮ ᱛᱟᱦᱮᱸ ᱤᱫᱤᱭᱮᱱᱟ᱾ ᱤᱱᱟᱹ ᱢᱩᱫᱽ ᱨᱮᱜᱮ ᱢᱩᱠᱷᱭᱚᱢᱚᱱᱛᱨᱤ ᱢᱟᱱᱚᱛᱤᱭᱟᱹ ᱢᱚᱢᱚᱛᱟ ᱵᱮᱱᱟᱨᱡᱤ ᱛᱟᱦᱮᱱ ᱨᱮ ᱥᱚᱨᱠᱟᱨᱤ ᱟᱠᱷᱲᱟ ᱨᱮᱱᱟᱜ ᱩᱥᱩᱞ ᱯᱤᱸᱰᱟᱹ ᱠᱚᱨᱮ ᱦᱚᱸᱭ ᱧᱮᱞ ᱧᱟᱢᱚᱜ ᱠᱟᱱ ᱛᱟᱦᱮᱸᱱ᱾ ᱵᱟᱨᱞᱟ ᱥᱮᱞᱮᱫ ᱮᱱ ᱠᱷᱟᱱ ᱚᱱᱟ ᱴᱚᱴᱷᱟ ᱨᱮ ᱫᱚᱞ ᱫᱚ ᱫᱟᱲᱮᱭ ᱟᱨᱡᱟᱣᱟ ᱢᱮᱱᱛᱮ ᱟᱭ ᱩᱢᱟᱹᱱᱚᱜ ᱠᱟᱱᱟ᱾ ᱡᱷᱟᱲᱠᱷᱚᱸᱰ ᱯᱚᱱᱚᱛ ᱨᱮᱱᱟᱜ ᱯᱩᱨᱩᱵ ᱥᱤᱝᱵᱷᱩᱢ ᱨᱮ ᱢᱮᱱᱟᱜ ᱰᱩᱢᱩᱨᱤᱭᱟᱹ ᱵᱞᱚᱠ ᱨᱮ ᱵᱷᱟᱜᱟᱵᱟᱱᱫᱤ ᱨᱮᱱᱟᱜ ᱛᱚᱸᱜᱮ ᱪᱟᱸᱫᱚ ᱨᱮᱱᱟᱜ 12 ᱢᱟᱹᱦᱤᱛ ᱦᱤᱞᱳᱜ ᱜᱩᱨᱩ ᱢᱟᱹᱦᱤᱛ ᱥᱮ ᱚᱞ ᱜᱩᱨᱩ ᱯᱚᱱᱰᱤᱛ ᱨᱚᱜᱷᱩᱱᱟᱛᱷ ᱢᱩᱨᱢᱩᱣᱟᱜ ᱡᱟᱱᱟᱢ ᱢᱟᱦᱟ ᱠᱚ ᱯᱟᱞᱟᱣ ᱠᱮᱫᱟ᱾ ᱟᱠᱷᱲᱟ ᱨᱮ ᱚᱸᱰᱮᱱᱤᱡ ᱵᱤᱫᱷᱟᱭᱚᱠ, ᱯᱚᱴᱠᱟ ᱵᱤᱫᱷᱟᱭᱚᱠ ᱢᱟᱱᱚᱛᱟᱱ ᱥᱚᱧᱡᱤᱛ ᱥᱚᱨᱫᱟᱨ, ᱢᱟᱱᱚᱛᱟᱱ ᱵᱷᱟᱜᱚᱛ ᱵᱟᱥᱠᱮ ᱥᱟᱶ ᱢᱟᱹᱡᱷᱤ ᱯᱟᱨᱜᱟᱱᱟ ᱢᱟᱦᱟᱞ ᱨᱤᱱᱤᱡ ᱢᱟᱱᱚᱛᱟᱱ ᱞᱚᱠᱷᱚᱱ ᱢᱟᱨᱰᱤ ᱥᱮᱞᱮᱫ ᱨᱮᱭ ᱛᱟᱦᱮᱸ ᱠᱟᱱᱟ᱾ ᱛᱮᱦᱮᱧᱟᱜ ᱠᱷᱚᱵᱚᱨ ᱯᱟᱲᱦᱟᱣ ᱫᱚ ᱱᱚᱰᱮ ᱜᱮ ᱢᱩᱪᱟᱹᱫ ᱮᱱᱟ᱾ ᱟᱠᱷᱲᱟ ᱫᱚ ᱩᱪᱷᱟᱹᱱᱚᱜ ᱠᱟᱱᱟ ᱟᱠᱟᱥᱵᱟᱱᱤ ᱠᱳᱞᱠᱟᱛᱟ ᱨᱮᱱᱟᱜ ᱜᱤᱛᱟᱧᱡᱚᱞᱤ ᱩᱪᱷᱟᱹᱱ ᱛᱟᱞᱢᱟ ᱠᱷᱚᱱ᱾ ᱱᱤᱛᱚᱜ ᱫᱚᱯᱮ ᱟᱸᱡᱚᱢᱟ ᱥᱟᱱᱛᱟᱲᱤ ᱛᱮ ᱛᱚᱨᱡᱚᱢᱟ ᱨᱮ ᱯᱟᱹᱱᱟᱹᱨᱥᱤ ᱟᱱᱟᱴ, ᱱᱚᱣᱟ ᱥᱟᱛᱟᱢ ᱵᱟᱵᱚᱛ ᱛᱮ ᱯᱤᱭᱚᱱ ᱪᱚᱱᱫᱨᱚ ᱢᱟᱹᱡᱷᱤ ᱥᱟᱶ ᱠᱩᱯᱩᱞᱤ ᱨᱚᱯᱚᱲ ᱨᱮᱭᱟᱜ ᱯᱳᱭᱞᱳ ᱦᱟᱹᱴᱤᱧ᱾ ᱠᱩᱠᱞᱤ ᱨᱮᱫᱚ ᱥᱩᱛᱩᱞᱟᱞ ᱥᱚᱨᱮᱱ᱾ ᱛᱚᱨᱡᱚᱢᱟ ᱠᱟᱹᱢᱤ ᱨᱮ ᱥᱟᱱᱛᱟᱲᱤ ᱟᱹᱲᱟᱹ ᱨᱮᱱᱟᱜ ᱟᱱᱟᱴ ᱠᱚ ᱥᱟᱶᱛᱮ ᱮᱴᱟᱜ ᱟᱱᱟᱴ ᱠᱚ, ᱱᱤᱭᱟᱹ ᱥᱟᱛᱟᱢ ᱵᱟᱵᱚᱛ ᱜᱟᱞᱢᱟᱨᱟᱣ ᱞᱟᱹᱜᱤᱫ ᱛᱮ ᱛᱮᱦᱮᱧ ᱥᱟᱱᱛᱟᱲᱤ ᱟᱠᱷᱲᱟ ᱨᱮ ᱱᱮᱣᱛᱟ ᱟᱠᱟᱫᱮᱭᱟ ᱢᱟᱱᱚᱛᱟᱱ ᱯᱤᱭᱚᱱ ᱪᱚᱱᱫᱨᱚ ᱢᱟᱹᱡᱷᱤ ᱜᱚᱢᱠᱮ᱾ ᱞᱟᱹᱭ ᱛᱚᱨᱟ ᱞᱮᱠ ᱠᱟᱱᱟ, ᱢᱟᱱᱚᱛᱟᱱ ᱢᱟᱹᱡᱷᱤ ᱜᱚᱢᱠᱮ ᱫᱚ ᱥᱟᱱᱛᱟᱲᱤ ᱥᱟᱶᱦᱮᱫ ᱪᱟᱨᱪᱟ ᱥᱟᱶ ᱢᱟ ᱦᱮᱸ ᱜᱮ, ᱤᱱᱟᱹ ᱥᱟᱶ ᱥᱟᱶᱛᱮ ᱛᱚᱨᱡᱚᱢᱟ ᱠᱟᱹᱢᱤ ᱨᱮᱦᱚᱸ ᱫᱷᱩᱨᱟᱹᱣ ᱢᱮᱱᱟᱜ ᱟᱠᱟᱫᱮᱭᱟ᱾ ᱞᱮᱛᱟᱲ ᱜᱮ ᱱᱤᱭᱟᱹ ᱠᱟᱹᱢᱤ ᱥᱟᱞᱟᱜ ᱡᱚᱯᱲᱟᱣ ᱢᱮᱱᱟᱜ ᱟᱠᱟᱫᱮᱭᱟ, ᱪᱟᱨᱪᱟᱭᱮᱫ ᱟᱭ᱾ ᱢᱟ ᱢᱟᱱᱚᱛᱟᱱ ᱯᱤᱭᱚᱱ ᱪᱚᱱᱫᱨᱚ ᱢᱟᱹᱡᱷᱤ ᱜᱚᱢᱠᱮ, ᱥᱟᱱᱛᱟᱲᱤ ᱟᱠᱷᱲᱟ ᱯᱟᱦᱴᱟ ᱥᱮᱫ ᱠᱷᱚᱱ ᱥᱟᱹᱜᱩᱱ ᱫᱟᱨᱟᱢ ᱥᱟᱶᱛᱮ ᱡᱚᱦᱟᱨ᱾ ᱡᱚᱦᱟᱨ, ᱥᱟᱱᱟᱢ ᱠᱚᱜᱮ ᱡᱚᱦᱟᱨ᱾ ᱛᱮᱦᱮᱧᱟᱜ ᱱᱤᱭᱟᱹ ᱜᱟᱞᱢᱟᱨᱟᱣ ᱨᱮᱱᱟᱜ ᱮᱛᱚᱦᱚᱵ ᱨᱮᱜᱮ ᱞᱟᱹᱭ ᱢᱮ, ᱥᱟᱶᱦᱮᱫ ᱨᱮᱱᱟᱜ ᱱᱩᱱᱟᱹᱜ ᱜᱟᱱ ᱦᱚᱲᱢᱚ ᱦᱟᱹᱴᱤᱧ ᱢᱮᱱᱟᱜ ᱟᱠᱟᱫᱟ, ᱱᱩᱱᱟᱹᱜ ᱜᱟᱱ, ᱱᱩᱱᱟᱹᱜ ᱞᱮᱠᱟᱱᱟᱜ ᱦᱤᱸᱥ ᱠᱚ ᱢᱮᱱᱟᱜ ᱟᱠᱟᱫᱟ, ᱡᱟᱦᱟᱱ ᱥᱟᱶᱦᱮᱫ ᱞᱟᱹᱜᱤᱫ ᱛᱮᱜᱮ ᱛᱚᱨᱡᱚᱢᱟ ᱨᱮᱱᱟᱜ ᱜᱚᱱᱚᱝ ᱫᱚ ᱛᱤᱱᱟᱹᱜ ᱟᱱ? ᱛᱚᱨᱡᱚᱢᱟ ᱨᱮᱱᱟᱜ ᱜᱚᱱᱚᱝ ᱫᱚ ᱢᱟᱱᱮ ᱞᱟᱹᱭ ᱛᱮᱫᱚ ᱵᱟᱝ ᱯᱩᱨᱟᱹᱜᱼᱟ᱾ ᱚᱱᱟ ᱫᱚ ᱟᱹᱰᱤ ᱜᱟᱹᱦᱤᱨ ᱦᱟᱹᱵᱤᱡ ᱦᱮᱱᱟᱜᱼᱟ ᱟᱨᱠᱤ᱾ ᱢᱤᱫᱴᱟᱝ ᱯᱟᱹᱨᱥᱤ ᱠᱷᱚᱱ ᱟᱨ ᱢᱤᱫᱴᱟᱝ ᱯᱟᱹᱨᱥᱤ ᱨᱮ ᱛᱚᱨᱡᱚᱢᱟ ᱞᱮᱠᱷᱟᱱ ᱚᱱᱟ ᱵᱟᱱᱟᱨ ᱯᱟᱹᱨᱥᱤ ᱢᱚᱫᱽᱫᱷᱮ ᱥᱮ ᱩᱱᱠᱤᱱ ᱛᱟᱞᱟᱨᱮ ᱚᱸᱰᱮᱱᱟᱜ ᱥᱟᱝᱥᱠᱨᱤᱛᱤᱠ ᱡᱳᱜᱟᱡᱳᱜᱽ ᱥᱮ ᱞᱟᱠᱪᱟᱨ ᱡᱳᱜᱟᱡᱳᱜᱽ ᱛᱮᱭᱟᱨᱚᱜᱼᱟ᱾ ᱥᱟᱶ ᱥᱟᱶᱛᱮ ᱟᱵᱚᱣᱟᱜ ᱥᱟᱱᱛᱟᱲᱤ ᱯᱟᱹᱨᱥᱤ ᱡᱮᱦᱮᱛᱩ ᱟᱹᱫᱤᱵᱟᱹᱥᱤ ᱵᱷᱟᱥᱟ ᱜᱳᱥᱴᱤ ᱨᱮᱭᱟᱜ ᱠᱟᱱᱟ, ᱛᱚᱨᱡᱚᱢᱟ ᱠᱟᱹᱢᱤ ᱨᱮ ᱡᱚᱯᱲᱟᱣ ᱞᱮᱠᱷᱟᱱ ᱫᱚ ᱱᱚᱣᱟ ᱥᱟᱶᱦᱮᱫ ᱦᱟᱨᱟ ᱵᱩᱨᱩ ᱨᱮ ᱥᱮ ᱯᱟᱹᱨᱥᱤ ᱨᱮᱱᱟᱜ ᱦᱟᱨᱟ ᱵᱩᱨᱩ ᱨᱮ ᱛᱚᱨᱡᱚᱢᱟ ᱫᱚ ᱟᱹᱰᱤ ᱜᱚᱱᱚᱝ ᱟᱱᱟ᱾ ᱫᱷᱟᱹᱨᱛᱤ ᱨᱮ ᱧᱮᱞ ᱟᱠᱟᱱᱟ, ᱡᱟᱦᱟᱸ ᱠᱚ ᱯᱟᱹᱨᱥᱤ ᱟᱹᱰᱤ ᱢᱟᱨᱟᱝ ᱛᱮ ᱥᱮ ᱟᱹᱰᱤ ᱞᱟᱹᱴᱩ ᱟᱠᱟᱱᱟ ᱥᱮ ᱦᱟᱨᱟ ᱵᱩᱨᱩ ᱟᱠᱟᱱᱟ, ᱚᱱᱟ ᱨᱮᱱᱟᱜ ᱵᱟᱹᱲᱛᱤ ᱮᱱᱮᱢ ᱱᱚᱣᱟ ᱛᱚᱨᱡᱚᱢᱟ ᱨᱮ ᱢᱮᱱᱟᱜᱼᱟ᱾ ᱟᱪᱪᱷᱟ᱾ ᱛᱚᱨᱡᱚᱢᱟ ᱛᱟᱞᱟᱛᱮ ᱢᱤᱫᱴᱟᱝ ᱯᱟᱹᱨᱥᱤ ᱨᱮᱱ ᱟᱪᱮᱫ ᱥᱮ ᱯᱟᱹᱴᱷᱩᱣᱟᱹ ᱡᱟᱦᱟᱸᱴᱟᱜ ᱯᱟᱹᱨᱥᱤ ᱫᱚ ᱵᱟᱭ ᱵᱩᱡᱟ, ᱩᱱᱤ ᱟᱭᱟᱜ ᱡᱟᱱᱟᱢ ᱟᱲᱟᱝ ᱛᱮ ᱡᱩᱫᱤ ᱛᱚᱨᱡᱚᱢᱟ ᱦᱩᱭᱩᱜᱼᱟ, ᱩᱱᱤ ᱟᱹᱰᱤ ᱥᱚᱦᱚᱡ ᱥᱮ ᱥᱚᱞᱦᱮ ᱛᱮ ᱚᱱᱟᱭ ᱵᱩᱡᱷᱟᱹᱣ ᱧᱟᱢᱟ᱾ ᱚᱱᱟᱛᱮ ᱦᱟᱱᱟᱴᱟᱜ ᱯᱟᱹᱨᱥᱤ ᱨᱮ ᱚᱱᱟ ᱯᱟᱹᱨᱥᱤ ᱨᱮᱱᱟᱜ ᱪᱮᱫ ᱞᱮᱠᱟ ᱞᱟᱠᱪᱟᱨ ᱦᱮᱱᱟᱜᱼᱟ, ᱪᱮᱫ ᱞᱮᱠᱟ ᱟᱨᱚ ᱮᱢᱟᱱ ᱛᱮᱭᱟᱜ ᱦᱮᱱᱟᱜᱼᱟ, ᱡᱚᱛᱚ ᱠᱤᱪᱷᱩ ᱜᱮ ᱚᱱᱟ ᱚᱱᱩᱵᱟᱫ ᱥᱮ ᱛᱚᱨᱡᱚᱢᱟ ᱛᱟᱞᱟᱛᱮᱭ ᱵᱩᱡᱷᱟᱹᱣ ᱧᱟᱢᱟ᱾ ᱚᱱᱟ ᱟᱹᱰᱤ ᱥᱚᱦᱚᱡ ᱛᱮ ᱩᱱᱤ ᱯᱟᱹᱴᱷᱩᱣᱟᱹ ᱚᱱᱟ ᱫᱚᱭ ᱵᱩᱡᱷᱟᱹᱣ ᱧᱟᱢᱟ᱾ ᱮᱱᱠᱷᱟᱱ ᱫᱷᱟᱹᱨᱛᱤ ᱡᱟᱠᱟᱛ ᱨᱮᱱᱟᱜ ᱥᱟᱱᱟᱢ ᱯᱟᱹᱨᱥᱤ ᱵᱟᱰᱟᱭ ᱠᱟᱜ ᱫᱚ ᱥᱚᱢᱵᱷᱚᱵ ᱦᱚᱸ ᱵᱟᱝ ᱠᱟᱱᱟ᱾ ᱟᱫᱚ ᱚᱱᱟᱛᱮ ᱫᱷᱟᱹᱨᱛᱤ ᱥᱟᱶᱦᱮᱫ ᱨᱮᱱᱟᱜ, ᱪᱟᱦᱮ ᱚᱱᱟ ᱫᱚ ᱡᱟᱦᱟᱸ ᱯᱟᱹᱨᱥᱤ ᱛᱮᱜᱮ ᱚᱞ ᱟᱠᱟᱱ, ᱤᱱᱟᱹ ᱵᱟᱰᱟᱭ ᱡᱚᱝ ᱞᱟᱹᱜᱤᱫ ᱛᱮ ᱫᱚ ᱡᱟᱱᱟᱢ ᱯᱟᱹᱨᱥᱤ ᱛᱮ ᱛᱚᱨᱡᱚᱢᱟ ᱡᱩᱫᱤ ᱦᱩᱭᱩᱜᱼᱟ, ᱤᱱᱟᱹ ᱫᱟᱨᱟᱭ ᱛᱮ ᱟᱹᱰᱤ ᱟᱞᱜᱟᱛᱮ ᱟᱵᱚᱨᱮᱱ ᱯᱟᱹᱴᱷᱩᱣᱟᱹ ᱠᱚ, ᱟᱵᱚᱨᱮᱱ ᱩᱱᱠᱩ ᱫᱷᱟᱹᱨᱛᱤ ᱡᱟᱠᱟᱛ ᱨᱮ ᱡᱟᱦᱟᱸ ᱛᱤᱱᱟᱹᱜ ᱚᱞ ᱵᱮᱞ ᱟᱠᱟᱱ, ᱡᱟᱦᱟᱸ ᱠᱚ ᱫᱮᱥ ᱫᱩᱱᱤᱭᱟᱹ ᱨᱮᱱ ᱦᱚᱲ ᱯᱟᱲᱦᱟᱣ ᱠᱟᱛᱮ ᱠᱚ ᱠᱤᱥᱟᱹᱲᱚᱜ ᱠᱟᱱ, ᱤᱱᱟᱹ ᱵᱟᱵᱚᱫ ᱛᱮ ᱟᱵᱚᱨᱮᱱ ᱠᱚ ᱵᱟᱰᱟᱭ ᱡᱚᱝ ᱫᱟᱲᱮᱭᱟᱜᱼᱟ᱾ ᱱᱤᱭᱟᱹ ᱜᱮᱛᱚ? ᱦᱮᱸ, ᱦᱮᱸ, ᱦᱮᱸ᱾ ᱟᱨ ᱱᱤᱛᱚᱜ ᱫᱚ ᱞᱟᱹᱭ ᱢᱮ, ᱟᱵᱚᱣᱟᱜ ᱥᱟᱱᱛᱟᱲᱤ ᱥᱟᱶᱦᱮᱫ ᱨᱮ, ᱱᱚᱣᱟ ᱥᱟᱶᱦᱮᱫ ᱨᱮᱱᱟᱜ ᱛᱤᱱᱟᱹᱜ ᱜᱚᱱᱚᱝ ᱢᱮᱱᱟᱜ ᱟᱠᱟᱫᱟ ᱱᱤᱛᱚᱜ ᱚᱠᱛᱮ? ᱟᱵᱚᱣᱟᱜ ᱥᱟᱱᱛᱟᱲᱤ ᱥᱟᱶᱦᱮᱫ ᱫᱚ ᱱᱟᱥᱮᱱᱟᱜ ᱛᱟᱭᱚᱢ ᱧᱚᱜ ᱠᱟᱱᱟ᱾ ᱚᱱᱟ ᱦᱟᱨᱟ ᱵᱩᱨᱩ ᱞᱟᱹᱜᱤᱫ ᱛᱮᱫᱚ ᱛᱚᱨᱡᱚᱢᱟ ᱥᱟᱶᱦᱮᱫ ᱫᱚ ᱟᱹᱰᱤ ᱜᱮ ᱞᱟᱹᱠᱛᱤᱭᱟᱱᱟ, ᱟᱹᱰᱤ ᱜᱮ ᱜᱚᱱᱚᱝ ᱦᱮᱱᱟᱜᱼᱟ᱾ ᱪᱮᱫᱟᱜ ᱥᱮ ᱟᱵᱚ ᱫᱚ ᱵᱟᱝᱞᱟ ᱫᱤᱥᱚᱢ ᱨᱮᱵᱚ ᱢᱮᱱᱟᱜ ᱵᱚᱱᱟ, ᱱᱚᱰᱮᱱᱟᱜ ᱵᱟᱝᱞᱟ ᱥᱟᱦᱤᱛᱛᱚ ᱥᱮ ᱵᱟᱝᱞᱟ ᱥᱟᱶᱦᱮᱫ ᱠᱚ ᱡᱟᱦᱟᱸ ᱛᱤᱱᱟᱹᱜ ᱪᱮᱛᱟᱱ ᱨᱮ ᱥᱮ ᱞᱟᱯᱷᱟᱝ ᱨᱮ ᱯᱳᱸᱣᱪᱷᱟᱣ ᱟᱠᱟᱱᱟ ᱥᱮ ᱛᱤᱭᱳᱜ ᱟᱠᱟᱫᱟ, ᱟᱵᱚᱣᱟᱜ ᱥᱟᱱᱛᱟᱲᱤ ᱥᱟᱶᱦᱮᱫ ᱫᱚ ᱚᱱᱟ ᱞᱟᱯᱷᱟᱝ ᱦᱟᱹᱵᱤᱡ ᱫᱚ ᱟᱹᱣᱨᱤ ᱯᱳᱸᱣᱪᱷᱟᱜᱼᱟ᱾ ᱠᱤᱢᱵᱟ ᱩᱲᱤᱥᱥᱟ ᱨᱮᱱᱟᱜ ᱫᱚ ᱡᱟᱦᱟᱸ ᱩᱲᱤᱭᱟᱹ ᱥᱟᱶᱦᱮᱫ ᱡᱟᱦᱟᱸ ᱛᱤᱱᱟᱹᱜ ᱡᱟᱭᱜᱟ ᱨᱮ ᱯᱳᱸᱣᱪᱷᱟᱣ ᱟᱠᱟᱱᱟ, ᱚᱸᱰᱮᱱᱟᱜ ᱥᱟᱱᱛᱟᱲᱤ ᱥᱟᱶᱦᱮᱫ ᱫᱚ ᱚᱱᱟ ᱡᱟᱭᱜᱟ ᱟᱹᱣᱨᱤ ᱯᱳᱸᱣᱪᱷᱟᱜᱼᱟ᱾ ᱡᱟᱦᱟᱸᱭ ᱠᱚᱫᱚ ᱡᱷᱟᱲᱠᱷᱚᱸᱰ ᱥᱮ ᱵᱤᱦᱟᱨ ᱠᱚᱨᱮ ᱦᱮᱱᱟᱜ ᱠᱚ ᱛᱟᱵᱚᱱᱟ, ᱚᱸᱰᱮᱱᱟᱜ ᱚᱵᱚᱥᱛᱷᱟ ᱦᱚᱸ ᱚᱱᱠᱟ ᱜᱮ᱾ ᱟᱫᱚ ᱱᱚᱜᱼᱚᱭ ᱡᱮ ᱛᱚᱨᱡᱚᱢᱟ ᱠᱟᱹᱢᱤ ᱨᱮ ᱡᱩᱫᱤ ᱟᱵᱚ ᱵᱚᱱ ᱦᱤᱡᱩᱜᱼᱟ, ᱛᱚᱵᱮ ᱠᱷᱟᱱ ᱚᱱᱮ ᱥᱟᱶᱦᱮᱫ ᱨᱮᱱᱟᱜ ᱦᱟᱨᱟ ᱵᱩᱨᱩ ᱨᱮ ᱟᱵᱚᱣᱟᱜ ᱯᱟᱹᱨᱥᱤ ᱜᱚᱲᱚᱭ ᱧᱟᱢᱟ ᱥᱮ ᱟᱵᱚᱣᱟᱜ ᱥᱟᱶᱦᱮᱫ ᱜᱚᱲᱚᱭ ᱧᱟᱢᱟ᱾ ᱟᱨ ᱜᱚᱲᱚ ᱧᱟᱢ ᱠᱷᱟᱹᱛᱤᱨ ᱥᱟᱶᱦᱮᱫ ᱟᱹᱰᱤ ᱦᱮᱛ ᱛᱮ, ᱟᱹᱰᱤ ᱥᱚᱦᱚᱡ ᱛᱮ ᱟᱵᱚᱨᱮᱱ ᱯᱟᱹᱴᱷᱩᱣᱟᱹ ᱠᱚ ᱥᱮ ᱟᱵᱚᱨᱮᱱ ᱟᱪᱮᱫ ᱠᱚ, ᱪᱷᱟᱛᱨᱚ ᱠᱚᱠᱚ ᱵᱩᱡᱽ ᱧᱟᱢ ᱫᱟᱲᱮᱭᱟᱜᱼᱟ᱾ ᱚᱱᱟᱛᱮ ᱱᱚᱣᱟ ᱛᱚᱨᱡᱚᱢᱟ ᱥᱟᱶᱦᱮᱫ ᱫᱚ ᱱᱤᱭᱟᱹ ᱚᱠᱛᱚ ᱫᱚ ᱟᱹᱰᱤ ᱜᱮ ᱜᱚᱱᱚᱝ ᱟᱱᱟ, ᱟᱹᱰᱤ ᱜᱮ ᱞᱟᱹᱠᱛᱤᱭᱟᱱᱟ᱾ ᱟᱪᱪᱷᱟ, ᱟᱢᱟᱜ ᱪᱮᱫ ᱱᱚᱝᱠᱟ ᱢᱚᱱᱮ ᱦᱩᱭᱩᱜ ᱛᱟᱢᱟ ᱡᱮ ᱥᱟᱱᱛᱟᱲᱤ ᱥᱟᱶᱦᱮᱫ ᱨᱮ ᱟᱨ ᱵᱟᱠᱷᱟᱱ ᱥᱟᱱᱛᱟᱲᱤ ᱢᱟᱨᱮ ᱡᱟᱦᱟᱸ ᱵᱤᱱᱛᱤ ᱵᱟᱸᱠᱷᱮᱲ ᱠᱚ ᱢᱮᱱᱟᱜ ᱟᱠᱟᱫᱟ, ᱟᱵᱚᱣᱟᱜ ᱡᱟᱦᱟᱸ ᱛᱤᱱᱟᱹᱜ ᱜᱚᱨᱚᱵᱟᱱᱟᱜ ᱠᱚ, ᱡᱟᱦᱟᱸ ᱠᱚ ᱫᱩᱨᱤᱵᱽ ᱠᱚ ᱢᱮᱱᱟᱜ ᱟᱠᱟᱫ ᱛᱟᱵᱚᱱᱟ, ᱥᱟᱶᱦᱮᱫ ᱫᱩᱨᱤᱵᱽ ᱠᱚ ᱢᱮᱱᱟᱜ ᱟᱠᱟᱫ ᱛᱟᱵᱚᱱᱟ, ᱱᱤᱭᱟᱹ ᱠᱚ ᱫᱷᱟᱹᱨᱛᱤ ᱡᱟᱠᱟᱛ ᱨᱮᱱ ᱦᱚᱲ ᱩᱱᱠᱩ ᱴᱷᱮᱱ ᱥᱚᱫᱚᱨ ᱞᱟᱹᱜᱤᱫ ᱛᱮ, ᱩᱱᱠᱩ ᱴᱷᱮᱱ ᱥᱚᱫᱚᱨ ᱥᱟᱢᱟᱝ ᱞᱟᱹᱜᱤᱫ ᱛᱮ, ᱩᱱᱠᱩ ᱵᱟᱰᱟᱭ ᱦᱚᱪᱚ ᱠᱚ ᱞᱟᱹᱜᱤᱫ ᱛᱮ, ᱟᱵᱚᱱᱟᱜ ᱜᱚᱨᱚᱵᱟᱱᱟᱜ ᱥᱟᱛᱟᱢ ᱠᱚ ᱵᱟᱰᱟᱭ ᱦᱚᱪᱚ ᱠᱚ ᱞᱟᱹᱜᱤᱫ ᱛᱮ, ᱱᱤᱭᱟᱹ ᱠᱚᱦᱚᱸ ᱥᱟᱱᱛᱟᱲᱤ ᱯᱟᱹᱨᱥᱤ ᱠᱷᱚᱱ ᱮᱴᱟᱜ ᱯᱟᱹᱨᱥᱤ ᱛᱮ ᱚᱞ ᱩᱪᱟᱹᱲ ᱛᱚᱨᱡᱚᱢᱟ ᱨᱮᱱᱟᱜ ᱞᱟᱹᱠ ᱢᱮᱱᱟᱜ ᱟᱠᱟᱫᱟ? ᱦᱮᱸ, ᱚᱵᱚᱥᱥᱳᱭ ᱜᱮ ᱞᱟᱹᱠᱛᱤ ᱢᱮᱱᱟᱜᱼᱟ, ᱚᱵᱚᱥᱥᱳᱭ ᱜᱮ ᱞᱟᱹᱠᱛᱤ ᱢᱮᱱᱟᱜᱼᱟ᱾ ᱤᱱᱟᱹ ᱫᱚ ᱟᱵᱚᱣᱟᱜ ᱥᱟᱱᱛᱟᱲᱤ ᱥᱟᱶᱦᱮᱫ ᱨᱮ ᱚᱠᱟ ᱜᱚᱨᱚᱵᱟᱱᱟᱜ ᱡᱤᱱᱤᱥ ᱠᱚ ᱢᱮᱱᱟᱜ ᱫᱚ, ᱥᱟᱱᱛᱟᱲᱤ ᱥᱟᱶᱦᱮᱫ ᱥᱟᱶ ᱥᱟᱶᱛᱮ ᱟᱨᱚ ᱞᱟᱠᱪᱟᱨ ᱠᱚ ᱚᱠᱟ ᱞᱮᱠᱟᱱᱟ, ᱪᱮᱫ ᱞᱮᱠᱟᱱᱟ, ᱚᱱᱟ ᱨᱮᱱᱟᱜ ᱫᱷᱚᱨᱚᱱ, ᱚᱱᱟ ᱨᱮᱱᱟᱜ ᱜᱚᱴᱷᱚᱱ, ᱥᱟᱱᱟᱢ ᱠᱚᱜᱮ ᱮᱴᱟᱜ ᱯᱟᱹᱨᱥᱤ ᱨᱮᱱ ᱦᱚᱲ ᱦᱚᱸᱠᱚ ᱵᱩᱡᱟ᱾ ᱯᱷᱚᱞᱮ ᱟᱵᱚᱣᱟᱜ ᱡᱟᱦᱟᱸ ᱜᱚᱨᱚᱵᱟᱱᱟᱜ ᱡᱤᱱᱤᱥ ᱠᱚ ᱢᱮᱱᱟᱜᱼᱟ, ᱮᱴᱟᱜ ᱯᱟᱹᱨᱥᱤ ᱨᱮᱱ ᱦᱚᱲ ᱠᱚ ᱡᱚᱠᱷᱚᱱ ᱠᱚ ᱵᱩᱡᱷᱟᱹᱣ ᱧᱟᱢᱟ, ᱛᱚᱠᱷᱚᱱ ᱟᱵᱚᱣᱟᱜ ᱯᱟᱹᱨᱥᱤ ᱪᱮᱛᱟᱱ ᱨᱮ ᱩᱱᱠᱩᱣᱟᱜ ᱦᱚᱸ ᱢᱤᱫᱴᱟᱝ ᱫᱟᱭᱟ ᱫᱩᱞᱟᱹᱲ ᱱᱚᱣᱟ ᱠᱚ ᱛᱮᱭᱟᱨᱚᱜ ᱛᱟᱠᱚᱣᱟ᱾ ᱚᱱᱟ ᱥᱟᱶ ᱥᱟᱶᱛᱮ ᱡᱚᱠᱷᱚᱱ ᱟᱵᱚᱣᱟᱜ ᱡᱟᱦᱟᱸ ᱞᱟᱠᱪᱟᱨ ᱠᱚ ᱥᱮ ᱯᱟᱹᱨᱥᱤ ᱠᱚ ᱥᱮ ᱟᱹᱲᱟᱹ ᱠᱚ ᱡᱟᱦᱟᱸ ᱠᱚ ᱢᱮᱱᱟᱜᱼᱟ, ᱚᱱᱟ ᱨᱮᱱᱟᱜ ᱜᱚᱴᱷᱚᱱ ᱠᱚ ᱡᱟᱦᱟᱸ ᱠᱚ ᱡᱚᱠᱷᱚᱱ ᱠᱚ ᱵᱩᱡᱽ ᱧᱟᱢᱟ, ᱩᱱᱫᱚ ᱱᱚᱜᱼᱚᱭ ᱡᱟᱦᱟᱸᱭ ᱠᱚᱣᱟᱜ ᱢᱚᱱᱮ ᱦᱩᱭᱩᱜ ᱛᱟᱠᱚᱣᱟ ᱱᱚᱣᱟ ᱫᱚ ᱥᱟᱱᱛᱟᱲ ᱯᱟᱹᱨᱥᱤ ᱫᱚ ᱞᱤᱪᱟᱹᱲ ᱜᱮᱭᱟ, ᱟᱫᱚ ᱱᱚᱜᱼᱚᱭ ᱱᱚᱣᱟ ᱢᱚᱱᱮ ᱫᱚ ᱵᱟᱝ ᱛᱮᱭᱟᱨᱚᱜ ᱛᱟᱠᱚᱣᱟ᱾ ᱩᱱ ᱫᱚᱠᱚ ᱢᱚᱱᱮᱭᱟ ᱡᱮ ᱵᱟᱝ, ᱱᱚᱣᱟ ᱥᱟᱱᱛᱟᱲ ᱯᱟᱹᱨᱥᱤ ᱦᱚᱸ ᱟᱹᱰᱤ ᱜᱚᱨᱚᱵᱟᱱᱟᱜ ᱯᱟᱹᱨᱥᱤ ᱠᱟᱱᱟ, ᱥᱟᱱᱛᱟᱲ ᱥᱟᱶᱦᱮᱫ ᱦᱚᱸ ᱟᱹᱰᱤ ᱜᱚᱨᱚᱵᱟᱱᱟᱜ ᱥᱟᱶᱦᱮᱫ ᱠᱟᱱᱟ, ᱟᱨ ᱥᱟᱱᱛᱟᱲ ᱚᱱᱚᱞᱤᱭᱟᱹ ᱠᱚ, ᱚᱱᱚᱬᱦᱤᱭᱟᱹ ᱠᱚ ᱡᱟᱦᱟᱸᱭ ᱠᱚᱠᱚ ᱱᱚᱣᱟ ᱠᱚᱠᱚ ᱪᱟᱨᱪᱟᱭᱮᱫᱟ, ᱱᱩᱠᱩ ᱦᱚᱸ ᱟᱹᱰᱤ ᱪᱮᱛᱟᱱ ᱛᱷᱟᱠ ᱨᱮᱱ ᱥᱮ ᱪᱮᱛᱟᱱ ᱛᱷᱚᱠ ᱨᱮᱱ ᱫᱚᱨᱚᱫᱤᱭᱟᱹ ᱠᱟᱱ ᱜᱮᱭᱟ ᱠᱚ, ᱥᱟᱶᱦᱮᱫ ᱫᱚᱨᱚᱫᱤᱭᱟᱹ ᱠᱟᱱ ᱜᱮᱭᱟ ᱠᱚ᱾ ᱮᱱᱠᱷᱟᱱ ᱟᱵᱚ ᱡᱟᱹᱛ ᱦᱤᱥᱟᱹᱵ ᱛᱮ ᱡᱟᱦᱟᱸ ᱠᱚ ᱟᱛᱮ ᱵᱚᱱ ᱜᱚᱨᱚᱵᱽ ᱡᱚᱝ ᱠᱟᱱ, ᱤᱱᱟᱹ ᱜᱚᱨᱚᱵᱽ ᱫᱚ ᱫᱮᱥ ᱫᱩᱱᱤᱭᱟᱹ ᱨᱮᱱ ᱦᱚᱲ ᱴᱷᱮᱱ ᱥᱚᱫᱚᱨ ᱞᱟᱹᱜᱤᱫ ᱛᱮ, ᱞᱟᱹᱭ ᱠᱮᱫ ᱟᱢ, ᱛᱚᱨᱡᱚᱢᱟ ᱥᱟᱶᱦᱮᱫ ᱨᱮᱱᱟᱜ ᱫᱚ ᱜᱚᱱᱚᱝ ᱟᱹᱰᱤ ᱵᱟᱹᱲᱛᱤᱜᱼᱟ᱾ ᱟᱨ ᱠᱷᱟᱥ ᱠᱟᱛᱮ ᱥᱟᱱᱛᱟᱲᱤ ᱯᱟᱹᱨᱥᱤ ᱞᱟᱹᱜᱤᱫ ᱛᱮᱫᱚ᱾ ᱦᱮᱸ᱾ ᱪᱤᱠᱟᱹᱛᱮ ᱥᱟᱱᱛᱟᱲᱤ ᱯᱟᱹᱨᱥᱤ ᱫᱚ ᱡᱟᱹᱱᱤᱡ ᱱᱤᱛ ᱦᱚᱸ ᱫᱮᱥ ᱫᱩᱱᱤᱭᱟᱹ ᱨᱮ ᱮᱴᱟᱜ ᱯᱟᱹᱨᱥᱤ ᱛᱮ ᱩᱱᱟᱹᱜ ᱫᱚ ᱡᱟᱹᱱᱤᱡ ᱵᱟᱝ ᱚᱞ ᱩᱪᱟᱹᱲ ᱟᱠᱟᱱᱟ, ᱥᱮ ᱪᱮᱫ ᱞᱮᱠᱟ? ᱦᱮᱸ, ᱱᱤᱛᱚᱜ ᱦᱚᱸ ᱟᱹᱣᱨᱤ ᱚᱞ ᱩᱪᱟᱹᱲᱚᱜ ᱩᱱᱟᱹᱜ ᱜᱟᱱ ᱫᱚ, ᱛᱚᱵᱮ ᱦᱮᱸ, ᱠᱤᱪᱷᱩ ᱠᱤᱪᱷᱩ ᱫᱚ ᱮᱦᱚᱵ ᱫᱚ ᱮᱦᱚᱵ ᱟᱠᱟᱱᱟ᱾ ᱦᱳᱭᱛᱳ ᱚᱱᱟ ᱫᱚ ᱡᱷᱚᱛᱚ ᱦᱚᱲ ᱫᱚ ᱟᱵᱚ ᱫᱚ ᱩᱱᱟᱹᱜ ᱫᱚ ᱟᱹᱣᱨᱤ ᱵᱚᱱ ᱵᱩᱡᱷᱟᱹᱣ ᱧᱟᱢᱟ, ᱛᱚᱵᱮ ᱠᱟᱹᱢᱤ ᱫᱚ ᱮᱦᱚᱵ ᱟᱠᱟᱱᱟ ᱟᱨᱠᱤ᱾ ᱥᱟᱱᱛᱟᱲᱤ ᱯᱟᱹᱨᱥᱤ ᱠᱷᱚᱱ ᱮᱴᱟᱜ ᱯᱟᱹᱨᱥᱤ ᱛᱮ ᱚᱞ ᱩᱪᱟᱹᱲ ᱥᱮ ᱛᱚᱨᱡᱚᱢᱟ ᱠᱟᱹᱢᱤ ᱪᱮᱫ ᱞᱮᱠᱟᱢ ᱧᱮᱞ ᱮᱫᱟ? ᱤᱧ ᱫᱚ ᱦᱟᱸᱜ ᱠᱷᱩᱵ ᱵᱮᱥᱤ ᱫᱚ ᱦᱟᱸᱜ ᱵᱟᱹᱧ ᱧᱮᱞ ᱠᱟᱜᱼᱟ ᱚᱱᱠᱟᱱᱟᱜ ᱫᱚ, ᱦᱮᱸ, ᱛᱚᱵᱮ ᱡᱟᱦᱟᱸᱧ ᱟᱸᱡᱚᱢ ᱟᱠᱟᱜᱼᱟ, ᱚᱱᱟ ᱵᱮᱥ ᱠᱤᱪᱷᱩ ᱠᱟᱹᱢᱤ ᱦᱩᱭ ᱟᱠᱟᱱᱟ, ᱡᱟᱦᱟᱸ ᱫᱚ ᱠᱚ ᱟᱵᱚᱨᱮᱱ ᱚᱱᱚᱬᱦᱤᱭᱟᱹ ᱠᱚ ᱠᱤᱪᱷᱩᱴᱟ ᱟᱨ ᱚᱱᱚᱞᱤᱭᱟᱹ ᱠᱚ ᱠᱤᱪᱷᱩᱴᱟ ᱠᱚ ᱠᱚᱨᱟᱣ ᱟᱠᱟᱫ ᱛᱟᱵᱚᱱᱟ᱾ ᱟᱸᱡᱚᱢ ᱟᱠᱟᱫ ᱚᱱᱟ, ᱟᱪᱪᱷᱟ᱾ ᱦᱮᱸ, ᱟᱸᱡᱚᱢ ᱟᱠᱟᱫ ᱦᱩᱭ ᱟᱠᱟᱱᱟ ᱟᱨᱠᱤ᱾ ᱟᱨ ᱮᱴᱟᱜ ᱯᱟᱹᱨᱥᱤ ᱠᱷᱚᱱ ᱥᱟᱱᱛᱟᱲᱤ ᱛᱮ ᱱᱤᱛᱚᱜ ᱛᱚᱨᱡᱚᱢᱟ ᱠᱟᱹᱢᱤ ᱠᱚ ᱪᱮᱫ ᱞᱮᱠᱟ ᱦᱩᱭᱩᱜ ᱠᱟᱱᱟ, ᱪᱮᱫ ᱞᱮᱠᱟᱢ ᱧᱮᱞ ᱮᱫᱟ? ᱚᱱᱟ ᱫᱚ ᱦᱩᱭ ᱟᱠᱟᱱ ᱜᱮᱭᱟ, ᱟᱹᱰᱤ ᱡᱟᱹᱥᱛᱤ ᱜᱮ ᱦᱩᱭ ᱟᱠᱟᱱᱟ᱾ ᱦᱮᱸ, ᱟᱨᱦᱚᱸ ᱦᱩᱭᱩᱜ ᱜᱮᱭᱟ, ᱦᱩᱭ ᱫᱚ ᱦᱩᱭᱩᱜ ᱠᱟᱱ ᱜᱮᱭᱟ ᱟᱨᱠᱤ᱾ ᱡᱮᱢᱚᱱ ᱵᱤᱥᱮᱥ ᱠᱟᱭᱛᱮ ᱵᱟᱝᱞᱟ ᱥᱟᱶᱦᱮᱫ ᱨᱮᱱᱟᱜ ᱠᱟᱛᱷᱟ ᱡᱩᱫᱤᱧ ᱞᱟᱹᱭᱟ, ᱨᱚᱵᱤᱱᱫᱨᱚᱱᱟᱛᱷ ᱴᱷᱟᱠᱩᱨᱟᱜ ᱡᱟᱦᱟᱸ ᱫᱚ ᱪᱷᱳᱴᱳ ᱜᱚᱞᱯᱚ ᱢᱮᱱ ᱥᱮ ᱠᱚᱵᱤᱛᱟ ᱢᱮᱱ ᱥᱮ ᱱᱟᱴᱚᱠ ᱠᱚᱦᱚᱸ ᱢᱮᱱ, ᱚᱱᱟ ᱠᱚ ᱟᱵᱚ ᱥᱟᱱᱛᱟᱲᱤ ᱛᱮ ᱛᱚᱨᱡᱚᱢᱟ ᱦᱩᱭ ᱟᱠᱟᱱᱟ᱾ ᱥᱟᱶ ᱥᱟᱶᱛᱮ ᱮᱴᱟᱜ ᱠᱚᱵᱤ ᱠᱚᱦᱚᱸ ᱦᱮᱱᱟᱜ ᱜᱮᱭᱟ᱾ ᱤᱧ ᱜᱮ ᱱᱚᱡᱨᱩᱞᱟᱜ ᱯᱨᱟᱭ 70ᱴᱤ ᱠᱚᱵᱤᱛᱟ ᱟᱵᱚ ᱥᱟᱱᱛᱟᱲ ᱛᱤᱧ ᱛᱚᱨᱡᱚᱢᱟ ᱟᱠᱟᱫᱼᱟ᱾ ᱚᱱᱟ ᱫᱚ ᱤᱧᱟᱹᱜ ᱚᱱᱟ ᱵᱟᱪᱷᱚᱨ ᱱᱚᱡᱨᱩᱞ ᱠᱚᱵᱤᱛᱟ ᱨᱮᱭᱟᱜ ᱥᱟᱱᱛᱟᱲᱤ ᱛᱚᱨᱡᱚᱢᱟ ᱱᱚᱣᱟ ᱨᱮ ᱢᱮᱱᱟᱜᱼᱟ᱾ ᱱᱚᱣᱟ ᱦᱮᱱᱟᱜᱼᱟ᱾ ᱟᱨᱚ ᱟᱵᱚ ᱱᱚᱝᱠᱟ ᱥᱟᱶ ᱢᱟᱱᱮ ᱥᱟᱶᱦᱮᱫ ᱫᱚᱨᱚᱫᱤᱭᱟᱹ ᱠᱚ ᱱᱚᱣᱟ ᱠᱟᱹᱢᱤ ᱠᱚ ᱠᱟᱹᱢᱤ ᱤᱫᱤᱭᱮᱫ ᱛᱟᱵᱚᱱᱟ ᱟᱨ ᱦᱚᱸᱠᱚ ᱠᱟᱹᱢᱤ ᱤᱫᱤᱭᱟ᱾ ᱡᱟᱹᱥᱛᱤ ᱠᱟᱭ ᱜᱮ ᱧᱮᱞᱚᱜᱚᱜ ᱠᱟᱱᱟ ᱡᱮ ᱛᱚᱨᱡᱚᱢᱟ ᱠᱟᱹᱢᱤ ᱫᱚ ᱟᱵᱚᱣᱟᱜ ᱡᱟᱦᱟᱸ ᱯᱩᱲᱥᱤ ᱯᱟᱹᱨᱥᱤ ᱠᱚ, ᱞᱟᱹᱭ ᱢᱟ ᱵᱟᱝᱞᱟ, ᱦᱤᱱᱫᱤ, ᱩᱲᱤᱭᱟ ᱟᱨ ᱵᱟᱝᱠᱷᱟᱱ ᱢᱤᱫ ᱵᱟᱨ ᱜᱚᱴᱟᱝ ᱜᱮ ᱵᱷᱟᱨᱚᱛᱤᱭᱚ ᱡᱟᱦᱟᱸ ᱯᱟᱹᱨᱥᱤ ᱠᱚ ᱢᱮᱱᱟᱜ ᱟᱠᱟᱫᱟ, ᱤᱱᱟᱹ ᱠᱷᱚᱱ ᱜᱮ ᱧᱮᱞ ᱧᱟᱢᱚᱜᱚᱜ ᱠᱟᱱᱟ᱾ ᱮᱴᱟᱜ ᱵᱤᱫᱮᱥᱤ ᱯᱟᱹᱨᱥᱤ ᱠᱚ ᱠᱷᱚᱱ ᱛᱚᱨᱡᱚᱢᱟ ᱠᱟᱹᱢᱤ ᱪᱮᱫ ᱞᱮᱠᱟ ᱧᱮᱞᱚᱜᱚᱜ ᱠᱟᱱᱟ ᱥᱮ ᱵᱟᱝᱟ? ᱵᱟᱝ, ᱵᱤᱫᱮᱥᱤ ᱯᱟᱹᱨᱥᱤ ᱢᱟᱱᱮ ᱵᱤᱥᱮᱥ ᱠᱟᱭᱛᱮ ᱤᱝᱞᱤᱥ, ᱢᱟᱱᱮ ᱤᱝᱨᱮᱡᱤ ᱠᱷᱚᱱᱟᱜ ᱠᱤᱪᱷᱩ ᱠᱤᱪᱷᱩ ᱛᱚᱨᱡᱚᱢᱟ ᱫᱚ ᱦᱩᱭ ᱠᱟᱱᱟ, ᱦᱩᱭ ᱫᱚ ᱦᱩᱭ ᱠᱟᱱᱟ᱾ ᱛᱟᱨ ᱢᱚᱫᱽᱫᱷᱮ ᱢᱟᱱᱮ ᱠᱤᱪᱷᱩ ᱫᱤᱱ ᱞᱟᱦᱟ ᱡᱟᱦᱟᱸᱧ ᱧᱮᱞ ᱠᱮᱫᱟ ᱟᱨᱠᱤ, ᱚᱱᱟ ᱥᱩᱪᱟᱱ ᱥᱚᱨᱮᱱ ᱡᱟᱹᱱᱤᱡ ᱮ ᱩᱪᱷᱟᱹᱱ ᱠᱮᱫᱟ, ᱚᱱᱟ ᱫᱚ ᱫᱟ ᱮᱞᱠᱮᱢᱤᱥᱴ ᱢᱮᱱᱛᱮ᱾ ᱚᱱᱟ ᱫᱚ ᱤᱝᱞᱤᱥ ᱠᱷᱚᱱᱟᱜ ᱜᱮ ᱦᱩᱭ ᱠᱟᱱᱟ, ᱯᱚᱨᱚᱵᱚᱨᱛᱤ ᱥᱚᱢᱚᱭ ᱵᱤᱵᱷᱤᱱᱱᱚ ᱵᱷᱟᱥᱟᱛᱮ ᱛᱚᱨᱡᱚᱢᱟ ᱟᱠᱟᱱᱟ, ᱛᱟᱨ ᱢᱚᱫᱽᱫᱷᱮ ᱟᱵᱚ ᱥᱟᱱᱛᱟᱲᱤ ᱛᱮᱦᱚᱸ ᱚᱱᱟ ᱦᱩᱭ ᱠᱟᱱᱟ ᱟᱨᱠᱤ᱾ ᱟᱢᱟᱜ ᱢᱚᱱᱮ ᱦᱩᱭᱩᱜ ᱠᱟᱱ ᱛᱟᱢᱟ ᱡᱮ ᱡᱟᱦᱟᱸ ᱛᱤᱱᱟᱹᱜ ᱞᱟᱹᱠᱛᱤ ᱛᱟᱦᱮᱸ ᱠᱟᱱᱟ, ᱞᱟᱹᱠᱛᱤ ᱚᱱᱩᱥᱟᱨ ᱩᱱᱟᱹᱜ ᱜᱟᱱ ᱦᱩᱭ ᱠᱟᱱᱟ ᱥᱮ ᱟᱹᱣᱨᱤᱭᱟᱜᱼᱟ? ᱵᱟᱝ, ᱵᱟᱝ, ᱩᱱᱟᱹᱜ ᱜᱟᱱ ᱫᱚ ᱟᱹᱣᱨᱤᱭᱟᱜᱼᱟ᱾ ᱩᱱᱟᱹᱜ ᱜᱟᱱ ᱫᱚ ᱟᱹᱣᱨᱤᱭᱟᱜᱼᱟ᱾ ᱦᱮᱸ, ᱚᱱᱟ ᱫᱚ ᱟᱨᱚ ᱵᱮᱯᱚᱠ ᱵᱷᱟᱵᱛᱮ ᱟᱵᱚ ᱛᱚᱨᱡᱚᱢᱟ ᱠᱟᱹᱢᱤ ᱨᱮ ᱦᱤᱡᱩᱜ ᱞᱟᱜᱟᱣ ᱵᱚᱱᱟ᱾ ᱟᱨ ᱛᱚᱨᱡᱚᱢᱟ ᱨᱮ ᱦᱤᱡᱩᱜ ᱥᱟᱶ ᱥᱟᱶᱛᱮ ᱡᱟᱦᱟᱸ ᱥᱴᱮᱱᱰᱟᱨᱰᱟᱭᱡᱮᱥᱚᱱ ᱡᱟᱦᱟᱸ ᱠᱚ ᱢᱮᱛᱟᱜ ᱠᱟᱱᱟ ᱟᱨᱠᱤ, ᱪᱮᱛᱟᱱ ᱫᱷᱟᱯ ᱨᱮᱱᱟᱜ ᱡᱟᱦᱟᱸ ᱥᱟᱶᱦᱮᱫ, ᱚᱱᱮ ᱚᱱᱟ ᱡᱟᱭᱜᱟ ᱨᱮᱫᱚ ᱴᱷᱤᱠ ᱵᱷᱟᱵ ᱛᱮᱫᱚ ᱡᱟᱹᱱᱤᱡ ᱠᱷᱟᱱ ᱟᱹᱣᱨᱤ ᱵᱚᱱ ᱯᱳᱸᱣᱪᱷᱟᱣ ᱫᱟᱲᱮᱭᱟᱜᱼᱟ᱾ ᱛᱚᱨᱡᱚᱢᱟ ᱠᱟᱹᱢᱤ ᱦᱩᱭᱩᱜ ᱠᱟᱱ ᱨᱮᱦᱚᱸ, ᱚᱱᱟ ᱫᱚ ᱠᱤᱪᱷᱩ ᱠᱤᱪᱷᱩ ᱟᱵᱚᱣᱟᱜ ᱠᱟᱹᱢᱤ ᱨᱮ, ᱪᱮᱫ ᱤᱧ ᱢᱮᱱᱟ, ᱛᱨᱩᱴᱤ ᱱᱚᱝᱠᱟᱱᱟᱜ ᱦᱮᱱᱟᱜᱼᱟ, ᱠᱷᱟᱹᱛᱤᱨ ᱡᱟᱹᱱᱤᱡ ᱦᱚᱭᱛᱳ ᱚᱱᱟ ᱡᱟᱭᱜᱟ ᱨᱮ ᱟᱹᱣᱨᱤ ᱵᱚᱱ ᱯᱳᱸᱣᱪᱷᱟᱣ ᱫᱟᱲᱮᱭᱟᱜᱼᱟ᱾ ᱯᱷᱚᱞᱮ ᱧᱮᱞᱚᱜ ᱠᱟᱱᱟ, ᱛᱚᱨᱡᱚᱢᱟ ᱫᱚ ᱦᱩᱭᱩᱜ ᱠᱟᱱ ᱨᱮᱦᱚᱸ, ᱡᱟᱦᱟᱸ ᱥᱴᱮᱱᱰᱟᱨᱰ ᱡᱟᱦᱟᱸ ᱦᱩᱭᱩᱜ ᱫᱚᱨᱠᱟᱨ, ᱚᱱᱟ ᱫᱚ ᱚᱱᱠᱟ ᱵᱷᱟᱵ ᱛᱮᱫᱚ ᱡᱟᱹᱱᱤᱡ ᱠᱷᱟᱱ ᱟᱹᱣᱨᱤᱭᱟᱜᱼᱟ᱾ ᱱᱚᱜᱼᱚᱭ ᱡᱮᱢ ᱞᱟᱹᱭᱮᱫᱼᱟ ᱡᱮ ᱡᱟᱦᱟᱸ ᱛᱷᱚᱠ ᱨᱮ ᱟᱵᱚ ᱥᱮᱴᱮᱨᱚᱜ ᱫᱚᱨᱠᱟᱨ ᱠᱟᱱ ᱛᱟᱵᱚᱱᱟ, ᱤᱱᱟᱹ ᱛᱷᱚᱠ ᱨᱮ ᱵᱟᱵᱚᱱ ᱥᱮᱴᱮᱨ ᱫᱟᱲᱮᱭᱟᱜ ᱠᱟᱱᱟ, ᱡᱟᱦᱟᱸ ᱛᱤᱱᱟᱹᱜ ᱦᱩᱭᱩᱜ ᱞᱟᱹᱠ ᱛᱟᱦᱮᱸ ᱠᱟᱱᱟ, ᱩᱱᱟᱹᱜ ᱫᱚ ᱵᱟᱝ ᱦᱩᱭᱩᱜ ᱠᱟᱱᱟ᱾ ᱟᱢᱟᱜ ᱪᱮᱫ ᱢᱚᱱᱮ ᱦᱩᱭᱩᱜ ᱛᱟᱢᱟ ᱡᱮ ᱟᱱᱟᱴ ᱠᱚᱫᱚ ᱪᱮᱫ ᱪᱮᱫ ᱠᱟᱱᱟ ᱛᱚᱨᱡᱚᱢᱟ ᱠᱟᱹᱢᱤ ᱨᱮ ᱟᱵᱚ ᱠᱚ ᱞᱟᱹᱜᱤᱫ ᱛᱮ? ᱛᱚᱨᱡᱚᱢᱟ ᱠᱟᱹᱢᱤ ᱨᱮᱫᱚ ᱟᱱᱟᱴ ᱫᱚ ᱟᱹᱰᱤ ᱩᱛᱟᱹᱨ ᱜᱮ ᱢᱮᱱᱟᱜᱼᱟ᱾ ᱛᱚ ᱚᱱᱟ ᱟᱱᱟᱴ ᱴᱷᱮᱞᱟᱣ ᱥᱟᱦᱟ ᱞᱟᱜᱟᱫ ᱛᱮ ᱡᱟᱦᱟᱸ ᱠᱚ ᱞᱟᱹᱠᱛᱤᱭᱟᱱᱟ, ᱚᱱᱠᱟᱱᱟᱜ ᱟᱵᱚ ᱮᱴᱮᱱ ᱵᱟᱵᱚ ᱦᱟᱛᱟᱣ ᱮᱫᱟ, ᱵᱟᱵᱚ ᱦᱟᱛᱟᱣ ᱫᱟᱲᱮᱭᱟᱜ ᱠᱟᱱᱟ᱾ ᱡᱮᱞᱮᱠᱟ ᱛᱚᱨᱡᱚᱢᱟ ᱠᱟᱹᱢᱤ ᱨᱮ ᱯᱳᱭᱞᱳ ᱦᱩᱭᱩᱜ ᱠᱟᱱᱟ, ᱡᱟᱦᱟᱸᱭ ᱛᱚᱨᱡᱚᱢᱟᱭ ᱠᱟᱹᱢᱤᱭᱟ, ᱩᱱᱤ ᱫᱚ ᱵᱟᱱᱟᱨ ᱯᱟᱹᱨᱥᱤ ᱜᱮ ᱥᱚᱢᱟᱱ ᱵᱷᱟᱵᱛᱮ ᱵᱟᱰᱟᱭ ᱞᱟᱹᱠᱛᱤ ᱠᱟᱱ ᱛᱟᱭᱟ᱾ ᱪᱮᱫ ᱫᱚ, ᱡᱟᱦᱟᱸ ᱫᱚ ᱩᱛᱥᱚ ᱯᱟᱹᱨᱥᱤ ᱵᱚ ᱢᱮᱛᱟᱜ ᱠᱟᱱᱟ ᱟᱨ ᱡᱟᱦᱟᱸ ᱞᱚᱠᱠᱷᱚ ᱯᱟᱹᱨᱥᱤ, ᱢᱟᱱᱮ ᱡᱟᱦᱟᱸ ᱯᱟᱹᱨᱥᱤ ᱠᱷᱚᱱᱟᱜ ᱚᱠᱟᱴᱟᱜ ᱩᱪᱟᱹᱲ ᱮᱫᱟᱭ ᱚᱱᱟ ᱯᱟᱹᱨᱥᱤ ᱛᱮ, ᱦᱮᱸ, ᱚᱱᱟ ᱫᱚ ᱩᱛᱥᱚ ᱯᱟᱹᱨᱥᱤ, ᱟᱨ ᱡᱟᱦᱟᱸ ᱯᱟᱹᱨᱥᱤ ᱨᱮ ᱩᱪᱟᱹᱲ ᱮᱫᱟᱭ ᱚᱱᱟ ᱫᱚ ᱞᱚᱠᱠᱷᱚ ᱯᱟᱹᱨᱥᱤ᱾ ᱛᱚ ᱵᱟᱱᱟᱨ ᱯᱟᱹᱨᱥᱤ ᱨᱮᱜᱮ ᱥᱚᱢᱟᱱ ᱵᱷᱟᱵᱛᱮ ᱫᱚᱠᱷᱚᱛᱟ ᱥᱮ ᱵᱟᱰᱟᱭ ᱨᱮᱭᱟᱜ ᱩᱱᱤ ᱫᱚᱨᱠᱟᱨ ᱠᱟᱱ ᱛᱟᱭᱟ, ᱛᱟᱦᱮᱸ ᱫᱚᱨᱠᱟᱨ ᱠᱟᱱ ᱛᱟᱭᱟ᱾ ᱟᱨ ᱚᱱᱟ ᱥᱟᱶ ᱥᱟᱶᱛᱮ ᱟᱨᱦᱚᱸ ᱡᱟᱦᱟᱸ ᱫᱚᱦᱚ ᱫᱚᱨᱠᱟᱨᱟ, ᱚᱱᱟ ᱫᱚ ᱦᱩᱭᱩᱜ ᱠᱟᱱᱟ ᱟᱱᱛᱚᱨᱤᱠᱚᱛᱟ ᱥᱮ ᱚᱱᱟ ᱪᱮᱛᱟᱱ ᱨᱮ ᱫᱩᱞᱟᱹᱲ᱾ ᱛᱚᱨᱡᱚᱢᱟ ᱠᱟᱹᱢᱤ ᱫᱚ ᱱᱚᱝᱠᱟ ᱠᱟᱱᱟ ᱡᱮ ᱚᱞ ᱩᱪᱟᱹᱲ ᱠᱟᱹᱫᱟᱹᱧ ᱦᱩᱭᱱᱟ, ᱱᱚᱝᱠᱟ ᱫᱚ ᱵᱟᱝ᱾ ᱛᱚᱨᱡᱚᱢᱟ ᱠᱟᱹᱢᱤ ᱫᱚ ᱦᱩᱭᱩᱜ ᱠᱟᱱᱟ ᱢᱤᱫᱴᱟᱝ ᱚᱱᱟ ᱡᱟᱦᱟᱸ ᱩᱛᱥᱚ ᱯᱟᱹᱨᱥᱤ ᱨᱮ ᱡᱟᱦᱟᱸ ᱢᱮᱱᱟᱜ ᱫᱚ, ᱚᱱᱟ ᱩᱱᱤ ᱚᱱᱚᱞᱤᱭᱟᱹ ᱡᱟᱦᱟᱸᱭ ᱞᱟᱹᱭ ᱞᱟᱹᱜᱤᱫᱚᱜ ᱠᱟᱱᱟ ᱥᱮ ᱡᱟᱦᱟᱸᱭ ᱞᱟᱹᱭ ᱟᱠᱟᱫᱟ, ᱚᱱᱟ ᱨᱮᱱᱟᱜ ᱢᱟᱱᱮ ᱱᱚᱣᱟ ᱞᱚᱠᱠᱷᱚ ᱯᱟᱹᱨᱥᱤ ᱨᱮ ᱚᱱᱠᱟ ᱜᱮ ᱛᱟᱦᱮᱱ ᱢᱟ, ᱱᱚᱣᱟ ᱧᱮᱞ ᱦᱩᱭᱩᱜᱼᱟ᱾ ᱱᱚᱣᱟ ᱛᱟᱦᱚᱞᱮ ᱠᱷᱟᱱ ᱫᱚ ᱡᱟᱦᱟᱸᱭᱮ ᱯᱟᱲᱦᱟᱣᱟ, ᱩᱱᱤ ᱚᱱᱟ ᱯᱟᱲᱦᱟᱣ ᱨᱮᱱᱟᱜ ᱨᱟᱹᱥᱠᱟᱹᱭ ᱧᱟᱢᱟ᱾ ᱟᱨ ᱡᱩᱫᱤ ᱚᱱᱠᱟ ᱵᱟᱝ ᱛᱟᱦᱮᱱᱟ, ᱛᱚᱵᱮ ᱠᱷᱟᱱ ᱫᱚ ᱚᱠᱚᱭᱮ ᱯᱟᱲᱦᱟᱣ ᱮᱫᱟ, ᱩᱱᱤ ᱫᱚ ᱦᱟᱱᱟ ᱢᱟ ᱮᱴᱟᱜ ᱯᱟᱹᱨᱥᱤ ᱠᱷᱟᱹᱛᱤᱨ ᱵᱟᱭ ᱵᱩᱡᱽ ᱫᱟᱲᱮᱣᱟᱠᱟᱫ, ᱟᱭᱟᱜ ᱡᱟᱱᱟᱢ ᱯᱟᱹᱨᱥᱤ ᱛᱮ ᱡᱚᱠᱷᱚᱱ ᱡᱟᱦᱟᱸ ᱛᱚᱨᱡᱚᱢᱟ ᱟᱠᱟᱱᱟ, ᱚᱱᱟ ᱨᱮᱦᱚᱸ ᱩᱱ ᱫᱚ ᱵᱟᱭ ᱵᱩᱡᱽ ᱫᱟᱲᱮᱭᱟᱜᱼᱟ᱾ ᱯᱷᱚᱞᱮ ᱟᱫᱚ ᱡᱟᱦᱟᱸ ᱠᱟᱹᱢᱤ ᱦᱩᱭᱱᱟ, ᱚᱱᱟ ᱠᱟᱹᱢᱤ ᱫᱚ ᱴᱷᱤᱠ ᱢᱚᱛᱚ ᱫᱚ ᱚᱱᱟ ᱡᱟᱭᱜᱟ ᱨᱮᱫᱚ ᱵᱟᱝ ᱯᱚᱦᱚᱸᱪᱟᱜᱼᱟ᱾ ᱟᱪᱪᱷᱟ, ᱟᱢᱟᱜ ᱱᱚᱝᱠᱟ ᱢᱚᱱᱮ ᱦᱩᱭᱩᱜ ᱛᱟᱢᱟ ᱡᱮ ᱵᱟᱱᱟᱨ ᱯᱟᱹᱨᱥᱤ ᱨᱮᱱᱟᱜ ᱞᱟᱠᱪᱟᱨ ᱵᱟᱵᱚᱫ ᱛᱮᱦᱚᱸ ᱩᱱᱤ ᱵᱟᱰᱟᱭ ᱞᱟᱜᱟᱣ ᱮᱭᱟ ᱛᱚᱨᱡᱚᱢᱟᱭᱤᱡ? ᱦᱮᱸ, ᱞᱟᱠᱪᱟᱨ ᱫᱚ ᱫᱷᱚᱨᱚ ᱵᱟᱱᱟᱨ ᱯᱟᱹᱨᱥᱤ ᱨᱮᱱᱟᱜ ᱯᱩᱨᱟᱹᱯᱩᱨᱤ ᱵᱟᱝ ᱨᱮᱦᱚᱸ, ᱩᱱᱤ ᱚᱠᱟᱴᱟᱜ ᱯᱟᱹᱨᱥᱤ ᱨᱮᱭ ᱟᱹᱜᱩᱭᱮᱫᱟ, ᱡᱟᱦᱟᱸ ᱞᱚᱠᱠᱷᱚ ᱯᱟᱹᱨᱥᱤ ᱡᱟᱦᱟᱸ ᱫᱚ, ᱚᱱᱟ ᱨᱮᱱᱟᱜ ᱫᱚ ᱵᱷᱟᱹᱜᱤ ᱢᱟᱯ ᱛᱮᱜᱮ ᱵᱟᱰᱟᱭ ᱫᱚᱨᱠᱟᱨ ᱠᱟᱱ ᱛᱟᱭᱟ᱾ ᱠᱟᱨᱚᱱ ᱩᱱᱤ ᱫᱚ ᱱᱩᱠᱩ ᱠᱚ, ᱢᱟᱱᱮ, ᱚᱱᱟ ᱯᱟᱹᱨᱥᱤ ᱨᱮᱱ ᱯᱟᱴᱷᱚᱠ ᱥᱮ ᱟᱨ ᱪᱮᱫ ᱠᱚ ᱠᱚᱭᱚᱜ ᱠᱟᱛᱮᱫ ᱜᱮᱛᱚ ᱚᱱᱟ ᱫᱚᱭ ᱛᱚᱨᱡᱚᱢᱟᱭ ᱠᱚᱨᱟᱣ ᱮᱫᱟ᱾ ᱛᱚ ᱚᱱᱟ ᱡᱩᱫᱤ ᱵᱟᱭ ᱵᱩᱡᱷᱟᱹᱣ ᱧᱟᱢ ᱫᱟᱲᱮᱭᱟᱜᱼᱟ, ᱛᱚᱵᱮ ᱠᱷᱟᱱ ᱫᱚ ᱚᱱᱟ ᱛᱚᱨᱡᱚᱢᱟ ᱠᱟᱹᱢᱤ ᱨᱮᱱᱟᱜ ᱡᱟᱦᱟᱸ ᱩᱫᱽᱫᱮᱥᱥᱚ, ᱚᱱᱟ ᱫᱚ ᱵᱟᱝ ᱥᱚᱯᱷᱚᱞᱚᱜᱼᱟ᱾ ᱠᱷᱟᱥ ᱠᱟᱛᱮ ᱡᱩᱫᱤ ᱥᱟᱶᱦᱮᱫ ᱨᱮᱱᱟᱜ ᱜᱮᱞᱟᱝ ᱜᱟᱞᱢᱟᱨᱟᱣᱟ, ᱥᱟᱶᱦᱮᱫ ᱫᱚ ᱵᱟᱱᱟᱨ ᱯᱟᱹᱨᱥᱤ ᱨᱮᱱ ᱦᱚᱲ ᱡᱚᱲᱟᱣ ᱠᱚ ᱥᱟᱶ ᱥᱟᱶᱛᱮ ᱵᱟᱱᱟᱨ ᱯᱟᱹᱨᱥᱤ ᱨᱮᱱᱟᱜ ᱡᱟᱦᱟᱸ ᱞᱟᱠᱪᱟᱨ, ᱵᱟᱱᱟᱨ ᱞᱟᱠᱪᱟᱨ ᱨᱮᱱᱟᱜ ᱦᱚᱸ ᱢᱤᱫᱴᱮᱱ ᱡᱚᱱᱚᱲᱟᱣ ᱠᱟᱹᱢᱤ ᱠᱟᱹᱢᱤᱭᱟ᱾ ᱚᱵᱚᱥᱥᱳᱭ᱾ ᱚᱱᱟᱛᱮ ᱟᱢᱮᱢ ᱞᱟᱹᱭᱮᱫᱼᱟ ᱡᱮ ᱞᱟᱠᱪᱟᱨ ᱦᱚᱸ ᱵᱟᱲᱟᱭ ᱫᱚ ᱞᱮᱠ ᱠᱟᱱᱟ᱾ ᱵᱟᱲᱟᱭ ᱫᱚ ᱞᱟᱹᱠ ᱠᱟᱱᱟ᱾ ᱦᱮᱸ, ᱵᱟᱝᱠᱷᱟᱱ ᱚᱠᱟ ᱴᱷᱮᱱ ᱪᱚᱝ ᱵᱩᱡᱽ ᱡᱚᱝ ᱛᱮ ᱢᱤᱫᱴᱮᱱ ᱜᱮᱯ ᱛᱮᱭᱟᱨ ᱫᱟᱲᱮᱭᱟᱜᱼᱟ᱾ ᱢᱤᱫᱴᱮᱱ ᱫᱚᱢ ᱞᱟᱹᱭ ᱠᱮᱫᱟ ᱡᱮ ᱵᱟᱱᱟᱨ ᱯᱟᱹᱨᱥᱤ ᱛᱮ ᱮᱠᱥᱯᱟᱨᱴᱚᱜ ᱞᱟᱜᱟᱣ ᱮᱭᱟ ᱡᱟᱦᱟᱸᱭ ᱛᱚᱨᱡᱚᱢᱟᱭᱤᱡ ᱠᱟᱱᱟᱭ᱾ ᱟᱨ ᱪᱮᱫ ᱪᱮᱫ ᱞᱟᱹᱠᱛᱤᱭᱟ? ᱚᱱᱟ ᱪᱷᱟᱰᱟ ᱦᱚᱸ ᱟᱨᱚ ᱡᱟᱦᱟᱸ ᱫᱚ ᱢᱟᱱᱮ ᱫᱚᱨᱠᱟᱨ ᱠᱟᱱᱟ, ᱚᱱᱟ ᱫᱚ ᱦᱩᱭᱩᱜ ᱠᱟᱱᱟ ᱟᱵᱚ ᱫᱚᱵᱚᱱ ᱛᱚᱨᱡᱚᱢᱟᱭᱮᱫᱟ ᱮᱠᱞᱟ ᱮᱠᱞᱟ, ᱚᱱᱠᱟ ᱫᱚ ᱵᱟᱝ᱾ ᱟᱪᱪᱷᱟ᱾ ᱚᱱᱟ ᱛᱚᱨᱡᱚᱢᱟ ᱨᱮᱱ ᱡᱩᱫᱤ ᱜᱨᱩᱯ ᱠᱚ ᱛᱟᱦᱮᱱᱟ, ᱛᱟᱦᱚᱞᱮ ᱠᱷᱟᱱ ᱫᱚ ᱚᱠᱟ ᱠᱚᱨᱮ ᱦᱤᱫᱤᱡ ᱥᱮ ᱵᱷᱩᱞ ᱛᱟᱦᱮᱱ ᱠᱟᱱᱟ, ᱚᱱᱮ ᱚᱱᱟ ᱠᱚ ᱩᱱᱠᱩ ᱠᱚ ᱧᱮᱞ ᱜᱚᱴᱟ ᱫᱟᱲᱮᱭᱟᱜᱼᱟ ᱥᱮ ᱧᱮᱞ ᱥᱟᱢᱴᱟᱣ ᱫᱟᱲᱮᱭᱟᱜᱼᱟ᱾ ᱟᱫᱚ ᱡᱮᱦᱮᱛᱩ ᱱᱤᱛᱚᱜ ᱫᱚ ᱚᱱᱟ ᱡᱟᱭᱜᱟ ᱨᱮ ᱵᱟᱝ ᱵᱮᱱᱟᱣ ᱟᱠᱟᱱ ᱛᱟᱵᱚᱱᱟ ᱡᱮ ᱚᱠᱚᱭ ᱫᱚᱭ ᱛᱚᱨᱡᱚᱢᱟ ᱠᱮᱫᱟ, ᱚᱱᱟ ᱧᱮᱞ ᱥᱟᱢᱴᱟᱣ ᱞᱟᱜᱟᱫ ᱟᱨᱚ ᱚᱱᱠᱟ ᱯᱟᱹᱨᱥᱤ ᱜᱟᱹᱠᱷᱩᱲᱤᱭᱟᱹ ᱠᱚ ᱥᱮ ᱡᱟᱦᱟᱸ ᱠᱚ ᱢᱮᱛᱟ ᱠᱚᱣᱟ ᱥᱚᱢᱟᱞᱳᱪᱚᱠ ᱠᱚ, ᱩᱱᱠᱩ ᱠᱚᱣᱟᱜ ᱚᱵᱷᱟᱵᱽ ᱛᱟᱦᱮᱸ ᱠᱷᱟᱹᱛᱤᱨ ᱟᱫᱚ ᱚᱱᱟ ᱫᱚ ᱵᱟᱝ ᱧᱮᱞ ᱥᱟᱢᱴᱟᱜ ᱠᱟᱱᱟ᱾ ᱯᱷᱚᱞᱮ ᱚᱱᱟ ᱫᱚ ᱯᱨᱤᱱᱴ ᱠᱟᱛᱮ ᱮᱠᱫᱚᱢ ᱥᱚᱨᱟᱥᱚᱨᱤ ᱯᱟᱴᱷᱚᱠ ᱴᱷᱮᱡ ᱪᱟᱞᱟᱜ ᱠᱟᱱᱟ᱾ ᱟᱫᱚ ᱵᱷᱩᱞ ᱡᱟᱦᱟᱸ ᱥᱮ ᱦᱤᱫᱤᱡ ᱛᱟᱦᱮᱸᱭᱮᱱᱟ, ᱚᱱᱟ ᱫᱚ ᱦᱤᱫᱤᱡ ᱡᱤᱱᱤᱥ ᱜᱮ ᱩᱱᱠᱩ ᱴᱷᱮᱡ ᱯᱳᱸᱣᱪᱷᱟᱜ ᱠᱟᱱᱟ᱾ ᱯᱷᱚᱞᱮ ᱚᱱᱟ ᱥᱴᱮᱱᱰᱟᱨᱰᱟᱭᱡᱮᱥᱚᱱ ᱚᱱᱟ ᱫᱚ ᱵᱟᱝ ᱦᱤᱡᱩᱜ ᱠᱟᱱᱟ ᱟᱨᱠᱤ᱾ ᱟᱫᱚ ᱚᱱᱟ ᱞᱟᱹᱜᱤᱫ ᱫᱚ ᱞᱟᱹᱠᱛᱤ ᱠᱟᱱᱟ, ᱡᱩᱫᱤ ᱚᱱᱠᱟ ᱱᱩᱠᱩ ᱡᱟᱦᱟᱸᱭ ᱯᱟᱹᱨᱥᱤ ᱜᱟᱹᱠᱷᱩᱲᱤᱭᱟᱹ ᱠᱚᱠᱚ ᱛᱟᱦᱮᱱᱟ, ᱚᱱᱟ ᱪᱮᱛᱟᱱ ᱨᱮ ᱛᱚᱡᱽᱵᱤᱡᱽ ᱦᱩᱭᱩᱜᱼᱟ, ᱚᱱᱟ ᱯᱚᱨᱮ ᱡᱩᱫᱤ ᱯᱨᱤᱱᱴ ᱦᱩᱭᱩᱜ ᱥᱮ ᱯᱟᱯᱟᱲᱦᱟᱣ ᱴᱷᱮᱱ ᱚᱱᱟ ᱥᱮᱴᱮᱨᱚᱜᱼᱟ, ᱛᱟᱦᱚᱞᱮ ᱠᱷᱟᱱ ᱫᱚ ᱟᱹᱰᱤ ᱩᱛᱟᱹᱨ ᱡᱟᱦᱟᱸ ᱫᱚ ᱦᱤᱫᱤᱡ ᱠᱚ ᱚᱱᱟ ᱫᱚ ᱵᱟᱝ ᱥᱮᱴᱮᱨᱚᱜᱼᱟ, ᱚᱱᱟ ᱫᱚ ᱢᱟᱱᱮ ᱥᱚᱝᱥᱳᱫᱷᱚᱱ ᱥᱮ ᱱᱟᱯᱟᱭ ᱠᱟᱛᱮ ᱚᱱᱟ ᱫᱚ ᱚᱸᱰᱮ ᱥᱮᱴᱮᱨ ᱠᱚᱜᱼᱟ᱾ ᱮᱱᱠᱷᱟᱱ ᱱᱚᱝᱠᱟᱱᱟᱜ ᱵᱚᱱᱫᱮᱡ ᱟᱵᱚ ᱠᱚ ᱢᱩᱫᱽᱨᱮ ᱱᱤᱛ ᱦᱚᱸ ᱵᱟᱝ ᱧᱮᱞᱚᱜᱚᱜ ᱠᱟᱱᱛᱮ ᱱᱚᱣᱟ ᱦᱚᱸ ᱢᱤᱫᱴᱮᱱ ᱟᱱᱟᱴ ᱠᱟᱱᱟ᱾ ᱦᱮᱸ᱾ ᱢᱟᱹᱡᱷᱤ ᱜᱚᱢᱠᱮ, ᱟᱢᱟᱜ ᱱᱚᱝᱠᱟ ᱪᱮᱫ ᱢᱚᱱᱮ ᱦᱩᱭᱩᱜ ᱛᱟᱢᱟ ᱡᱮ ᱱᱚᱜᱼᱚᱭ ᱟᱵᱚ ᱥᱟᱱᱛᱟᱲᱤ ᱛᱮ ᱡᱟᱦᱟᱸᱭ ᱵᱚᱱ ᱨᱚᱨᱚᱲ ᱠᱟᱱ ᱫᱚ, ᱵᱷᱤᱱᱟᱹ ᱵᱷᱤᱱᱟᱹ ᱴᱚᱴᱷᱟ ᱠᱚᱨᱮ ᱵᱚᱱ ᱜᱤᱨᱟᱹᱵᱟᱹᱥᱤ ᱟᱠᱟᱱᱟ, ᱵᱷᱤᱱᱟᱹ ᱵᱷᱤᱱᱟᱹ ᱯᱚᱱᱚᱛ ᱠᱚᱨᱮ, ᱟᱵᱚᱣᱟᱜ ᱨᱚᱲ ᱠᱚᱨᱮ ᱮᱞᱮᱠᱟᱨᱤ ᱚᱨᱥᱚᱝ ᱢᱮᱱᱟᱜ ᱟᱠᱟᱫᱟ᱾ ᱢᱤᱫᱴᱮᱱ ᱟᱹᱲᱟᱹ ᱜᱮ ᱢᱤᱫ ᱥᱮᱫ ᱢᱤᱫ ᱨᱚᱠᱚᱢ ᱨᱚᱲᱚᱜᱚᱜ ᱠᱷᱟᱱ ᱟᱨ ᱢᱤᱫ ᱥᱮᱫ ᱫᱚ ᱚᱱᱟ ᱨᱮᱱᱟᱜ ᱮᱴᱟᱜ ᱨᱚᱠᱚᱢ ᱨᱚᱲᱚᱜᱚᱜ ᱠᱟᱱᱟ, ᱟᱨ ᱵᱟᱠᱷᱟᱱ ᱮᱴᱟᱜ ᱨᱚᱠᱚᱢ ᱩᱪᱨᱟᱹᱱᱚᱜ ᱠᱟᱱᱟ᱾ ᱱᱚᱜᱼᱚ ᱱᱚᱝᱠᱟ ᱡᱟᱦᱟᱸ ᱱᱚᱜᱼᱚᱭ ᱡᱟᱦᱟᱸ ᱵᱟᱫᱷᱚᱠ ᱠᱚ ᱢᱮᱱᱟᱜ ᱟᱠᱟᱫ ᱛᱟᱵᱚᱱ, ᱮᱞᱮᱠᱟᱨᱤ ᱚᱨᱥᱚᱝ ᱠᱚ ᱢᱮᱱᱟᱜ ᱟᱠᱟᱫ ᱛᱟᱵᱚᱱ, ᱱᱤᱭᱟᱹ ᱛᱮᱦᱚᱸ ᱛᱚᱨᱡᱚᱢᱟ ᱠᱟᱹᱢᱤ ᱨᱮ ᱟᱱᱟᱴ ᱥᱤᱨᱡᱟᱹᱜ ᱠᱟᱱᱟ ᱥᱮ ᱵᱟᱝᱟ? ᱪᱮᱫ ᱞᱮᱠᱟ ᱢᱚᱱᱮᱭᱟ? ᱦᱮᱸ, ᱟᱱᱟᱴ ᱥᱤᱨᱡᱟᱹᱜ ᱠᱟᱱ ᱜᱮᱭᱟ᱾ ᱱᱚᱣᱟ ᱫᱚ ᱴᱚᱴᱷᱟᱠᱤᱭᱟᱹ ᱨᱚᱲ ᱫᱚ ᱟᱞᱟᱫᱟ ᱜᱮ ᱛᱟᱵᱚᱱᱟ᱾ ᱡᱮᱢᱚᱱ ᱟᱵᱚ ᱵᱮᱝᱜᱚᱞ ᱫᱤᱥᱚᱢ ᱨᱮᱱ ᱟᱞᱟᱫᱟ ᱢᱤᱫ ᱫᱷᱚᱨᱚᱱ ᱨᱮᱱᱟᱜ ᱟᱹᱲᱟᱹ ᱵᱚ ᱞᱟᱹᱭᱟ, ᱢᱚᱭᱩᱨᱵᱷᱚᱸᱡᱽ ᱫᱤᱥᱚᱢ ᱨᱮᱱ ᱫᱚ ᱩᱱᱠᱩ ᱟᱞᱟᱫᱟ ᱠᱚ ᱞᱟᱹᱭᱟ, ᱦᱟᱱᱟ ᱡᱷᱟᱲᱠᱷᱚᱸᱰ ᱥᱮ ᱥᱟᱱᱛᱟᱞ ᱯᱚᱨᱜᱚᱱᱟ ᱩᱱᱠᱩ ᱟᱞᱟᱫᱟ ᱠᱚ ᱞᱟᱹᱭᱟ, ᱵᱤᱦᱟᱨ ᱥᱮᱫ ᱨᱮᱱ ᱱᱟᱥᱮᱱᱟᱜ ᱟᱞᱟᱫᱟ ᱦᱮᱱᱟᱜᱼᱟ᱾ ᱟᱫᱚ ᱱᱚᱜᱼᱚ ᱱᱚᱣᱟ ᱠᱷᱟᱹᱛᱤᱨ ᱢᱟᱱᱮ ᱡᱟᱦᱟᱸ ᱛᱚᱨᱡᱚᱢᱟ ᱠᱚ ᱦᱩᱭᱩᱜ ᱠᱟᱱᱟ, ᱚᱱᱟ ᱛᱚᱨᱡᱚᱢᱟ ᱫᱚ ᱫᱷᱚᱨᱚ ᱵᱮᱝᱜᱚᱞ ᱨᱮ ᱡᱟᱦᱟᱸ ᱛᱚᱨᱡᱚᱢᱟ ᱦᱩᱭᱱᱟ, ᱚᱱᱟ ᱫᱚ ᱢᱚᱭᱩᱨᱵᱷᱚᱸᱡᱽ ᱨᱮᱱ ᱦᱚᱲ ᱫᱚ, ᱦᱮᱸ, ᱥᱮ ᱵᱷᱚᱸᱡᱽ ᱫᱤᱥᱚᱢ ᱨᱮᱱ ᱟᱵᱚ ᱥᱟᱱᱛᱟᱲ ᱵᱚᱭᱦᱟ ᱠᱚ, ᱩᱱᱠᱩ ᱚᱱᱟ ᱵᱷᱟᱵᱽ ᱛᱮᱫᱚ ᱵᱟᱠᱚ ᱦᱟᱛᱟᱣ ᱫᱟᱲᱮᱭᱟᱜ ᱠᱟᱱᱟ ᱟᱨᱠᱤ᱾ ᱚᱱᱟ ᱢᱤᱫᱴᱟᱝ ᱟᱱᱟᱴ ᱛᱳᱭᱨᱤᱜ ᱠᱟᱱᱟ᱾ ᱟᱫᱚ ᱚᱱᱟ ᱫᱚ ᱦᱩᱭᱩᱜ ᱠᱟᱱᱟ, ᱡᱩᱫᱤ ᱚᱱᱠᱟᱱᱟᱜ ᱢᱤᱫᱴᱟᱝ ᱢᱟᱫᱽᱫᱷᱚᱢ ᱛᱟᱦᱮᱸ ᱠᱚᱜ ᱛᱟᱵᱚᱱ, ᱡᱩᱫᱤ ᱚᱱᱠᱟᱱ ᱡᱟᱦᱟᱸ ᱫᱚ ᱯᱚᱨᱤᱵᱷᱟᱥᱟ ᱵᱚ ᱢᱮᱛᱟᱜ ᱠᱟᱱᱟ, ᱯᱚᱨᱤᱵᱷᱟᱥᱟ ᱡᱩᱫᱤ ᱛᱟᱦᱮᱸ ᱠᱚᱜ ᱠᱷᱟᱱ, ᱛᱟᱦᱚᱞᱮ ᱠᱷᱟᱱ ᱚᱱᱟ ᱯᱚᱨᱤᱵᱷᱟᱥᱟ ᱵᱚ ᱵᱮᱵᱚᱦᱟᱨ ᱞᱮᱠᱷᱟᱱ ᱫᱚ ᱩᱱ ᱫᱚ ᱡᱷᱚᱛᱚ ᱜᱮ ᱥᱚᱢᱟᱱ ᱛᱮᱵᱚᱱ ᱵᱩᱡᱷᱟᱹᱣ ᱠᱮᱭᱟ᱾ ᱡᱮᱢᱚᱱ ᱢᱤᱫᱴᱟᱝ ᱫᱟᱹᱭᱠᱟᱹ ᱞᱮᱠᱟ ᱢᱮᱱ ᱦᱩᱭᱩᱜᱼᱟ, ᱟᱵᱚ ᱫᱚ ᱵᱮᱝᱜᱚᱞ ᱯᱚᱱᱚᱛ ᱨᱮᱱ ᱦᱚᱲ ᱫᱚ ᱚᱠᱟ ᱚᱠᱟ ᱨᱮᱫᱚ ᱨᱚᱴᱮ ᱵᱚ ᱞᱟᱹᱭᱟ, ᱠᱤᱱᱛᱩ ᱚᱱᱟᱜᱮ ᱚᱠᱟ ᱠᱚᱨᱮ ᱫᱚᱠᱚ ᱞᱟᱹᱭᱟ ᱨᱮᱴᱚ, ᱚᱱᱟ ᱡᱤᱱᱤᱥ ᱜᱮ ᱟᱨᱠᱤ᱾ ᱦᱚᱸᱜᱼᱚ ᱱᱚᱝᱠᱟ, ᱚᱱᱠᱟ ᱟᱹᱰᱤ ᱩᱛᱟᱹᱨ ᱠᱟᱛᱷᱟ ᱢᱮᱱᱟᱜ ᱛᱟᱵᱚᱱᱟ ᱡᱟᱦᱟᱸ ᱫᱚ ᱴᱚᱴᱷᱟᱠᱤᱭᱟᱹ ᱵᱷᱮᱯᱮᱜᱮᱫ ᱦᱮᱱᱟᱜᱼᱟ᱾ ᱟᱫᱚ ᱚᱱᱟ ᱟᱹᱜᱩ ᱞᱟᱜᱟᱫ ᱛᱮᱫᱚ ᱚᱱᱟ ᱯᱚᱨᱤᱵᱷᱟᱥᱟ ᱠᱚᱢᱤᱴᱤ ᱡᱩᱫᱤ ᱛᱟᱦᱮᱸ ᱠᱚᱜ, ᱛᱟᱛᱮ ᱚᱱᱟ ᱫᱚ ᱡᱟᱦᱟᱱᱟᱜ ᱥᱚᱝᱜᱚᱴᱷᱚᱱ ᱥᱮ ᱫᱚᱞ ᱫᱟᱨᱟ ᱛᱮᱜᱮ ᱦᱩᱭᱩᱜ ᱟᱨ ᱠᱤᱢᱵᱟ ᱜᱚᱵᱷᱢᱮᱱᱴᱟᱜ ᱛᱚᱫᱟᱨᱚᱠᱤ ᱛᱮᱜᱮ ᱦᱩᱭᱩᱜ, ᱛᱟᱦᱚᱞᱮ ᱠᱷᱟᱱ ᱱᱚᱜᱼᱚ ᱱᱟ ᱵᱷᱮᱯᱮᱜᱮᱫ ᱫᱚ ᱩᱱ ᱫᱚ ᱵᱟᱝ ᱛᱟᱦᱮᱸ ᱠᱚᱜᱼᱟ᱾ ᱛᱚᱨᱡᱚᱢᱟ ᱠᱟᱹᱢᱤ ᱨᱮ ᱟᱹᱲᱟᱹ ᱠᱚ ᱵᱟᱵᱚᱫ ᱛᱮ ᱡᱟᱦᱟᱸ ᱟᱱᱟᱴ ᱢᱮᱱᱟᱜ ᱟᱠᱟᱫ, ᱤᱱᱟᱹ ᱵᱟᱵᱚᱫ ᱛᱮᱦᱚᱸ ᱞᱟᱝ ᱜᱟᱞᱢᱟᱨᱟᱣᱟ᱾ ᱥᱟᱱᱛᱟᱲᱤ ᱟᱹᱲᱟᱹ ᱢᱩᱨᱟᱹᱭ ᱡᱩᱫᱤ ᱧᱮᱞ ᱦᱩᱭᱩᱜᱼᱟ, ᱮᱱᱠᱷᱟᱱ ᱱᱚᱝᱠᱟ ᱦᱚᱸ ᱧᱮᱞᱚᱜᱚᱜ ᱠᱟᱱᱟ, ᱚᱠᱟ ᱚᱠᱟ ᱟᱹᱲᱟᱹ ᱠᱚᱪᱚᱝ ᱢᱤᱫ ᱥᱮᱫ ᱫᱚ ᱱᱟᱭ ᱱᱟᱯᱟᱭ ᱢᱚᱡᱽ ᱟᱹᱲᱟᱹ ᱦᱤᱥᱟᱹᱵ ᱛᱮ ᱵᱮᱵᱚᱦᱟᱨᱚᱜ ᱠᱟᱱ ᱨᱮᱦᱚᱸ, ᱟᱫᱚᱢ ᱟᱫᱚᱢ ᱟᱹᱲᱟᱹ ᱠᱚᱫᱚ ᱮᱴᱟᱜ ᱴᱚᱴᱷᱟ ᱨᱮ ᱚᱱᱟ ᱫᱚ ᱞᱟᱡᱟᱣ ᱯᱟᱠᱟᱲ ᱟᱹᱲᱟᱹ ᱦᱤᱥᱟᱹᱵ ᱛᱮᱦᱚᱸ ᱵᱮᱵᱚᱦᱟᱨᱚᱜ ᱠᱟᱱᱟ, ᱱᱚᱝᱠᱟ ᱦᱚᱸ ᱧᱮᱞᱚᱜ ᱠᱟᱱᱟ᱾ ᱢᱮᱛᱟᱜ ᱢᱮ ᱚᱱᱠᱟᱱ ᱢᱤᱫᱴᱮᱱ ᱵᱳᱭᱯᱚᱨᱤᱛᱛᱚ, ᱥᱮ ᱡᱟᱦᱟᱸ ᱫᱚᱵᱚᱱ ᱢᱮᱱᱟ, ᱢᱮᱱ ᱫᱟᱲᱮᱭᱟᱜᱼᱟ ᱵᱚᱱ ᱢᱤᱫᱴᱮᱱ ᱚᱯᱳᱡᱤᱴ ᱥᱮᱱᱥ ᱦᱚᱸ ᱚᱠᱟ ᱥᱚᱢᱚᱭ ᱫᱚ ᱵᱩᱡᱩᱜᱚᱜ ᱠᱟᱱᱟ᱾ ᱱᱚᱜᱼᱚ ᱱᱚᱣᱟ ᱟᱱᱟᱴ ᱟᱵᱚᱣᱟᱜ ᱛᱚᱨᱡᱚᱢᱟ ᱠᱟᱹᱢᱤ ᱨᱮ ᱵᱟᱠᱷᱟᱱ ᱥᱟᱶᱦᱮᱫ ᱥᱤᱨᱡᱟᱹᱣ ᱠᱟᱹᱢᱤ ᱨᱮ ᱛᱤᱱᱟᱹᱜ ᱢᱟᱨᱟᱝ ᱟᱱᱟᱴ ᱠᱟᱱᱟ? ᱱᱚᱣᱟ ᱫᱚ ᱟᱱᱟᱴ ᱫᱚ ᱟᱹᱰᱤ ᱢᱟᱨᱟᱝ ᱟᱱᱟᱴ ᱠᱟᱱ ᱜᱮᱭᱟ ᱟᱨᱠᱤ᱾ ᱚᱱᱟ ᱠᱚ ᱟᱱᱟᱴ ᱫᱚ ᱟᱫᱚ ᱚᱠᱚᱭ ᱠᱚ ᱦᱟᱸᱜ ᱛᱚᱨᱡᱚᱢᱟ ᱠᱟᱹᱢᱤ ᱨᱮ ᱡᱚᱯᱲᱟᱣ ᱢᱮᱱᱟᱜ ᱵᱚᱱ ᱫᱚ, ᱟᱫᱚ ᱚᱱᱮ ᱚᱱᱟ ᱠᱚᱫᱚ ᱱᱟᱥᱮᱱᱟᱜ ᱫᱚ ᱟᱵᱚ ᱫᱚ ᱠᱷᱮᱭᱟᱞ ᱫᱚᱦᱚ ᱞᱟᱜᱟᱣ ᱜᱮ ᱵᱚᱱᱟ᱾ ᱡᱮᱦᱮᱛᱩ ᱱᱤᱛ ᱦᱟᱹᱵᱤᱡ ᱛᱮ ᱡᱟᱦᱟᱸ ᱫᱚ ᱵᱟᱝᱞᱟ ᱨᱮᱱᱟᱜ ᱢᱤᱫᱴᱟᱝ ᱢᱟᱱᱱᱚ ᱵᱟᱝᱞᱟ ᱢᱮᱱᱛᱮ ᱢᱤᱫᱴᱟᱝ ᱨᱩᱯ ᱦᱮᱱᱟᱜᱼᱟ, ᱟᱵᱚᱣᱟᱜ ᱫᱚ ᱚᱱᱠᱟ ᱥᱟᱱᱛᱟᱲᱤ ᱤᱭᱟᱹ ᱨᱮᱫᱚ ᱚᱱᱠᱟ ᱡᱮ ᱢᱤᱫᱴᱟᱝ ᱱᱚᱣᱟ ᱫᱚ ᱵᱷᱟᱹᱜᱤ ᱱᱟᱯᱟᱭ ᱥᱟᱱᱛᱟᱲᱤ ᱯᱟᱹᱨᱥᱤ ᱱᱚᱝᱠᱟᱱᱟᱜ ᱫᱚ ᱟᱹᱣᱨᱤ ᱵᱚᱱ ᱛᱮᱭᱟᱨᱚᱜᱼᱟ᱾ ᱴᱚᱴᱷᱟᱠᱤᱭᱟᱹ ᱢᱤᱫᱴᱟᱝ ᱵᱷᱮᱯᱮᱜᱮᱫ ᱥᱮ ᱦᱟᱹᱴᱤᱧ ᱢᱮᱱᱟᱜ ᱜᱮᱭᱟ᱾ ᱟᱫᱚ ᱚᱱᱮ ᱚᱱᱟ ᱠᱚᱨᱮ ᱫᱚ ᱟᱵᱚ ᱚᱠᱚᱭ ᱵᱚᱱ ᱛᱚᱨᱡᱚᱢᱟ ᱠᱟᱹᱢᱤ ᱵᱚᱱ ᱠᱟᱹᱢᱤ ᱠᱟᱱ, ᱡᱚᱯᱲᱟᱣ ᱢᱮᱱᱟᱜ ᱵᱚᱱ ᱫᱚ, ᱟᱫᱚ ᱚᱱᱮ ᱚᱱᱟ ᱠᱷᱮᱭᱟᱞ ᱫᱚ ᱫᱚᱦᱚ ᱞᱟᱜᱟᱣ ᱵᱚᱱᱟ ᱡᱮ ᱚᱱᱠᱟᱱᱟᱜ ᱟᱹᱲᱟᱹ ᱫᱚ ᱵᱟᱝ ᱵᱮᱣᱦᱟᱨ ᱠᱟᱛᱮ ᱚᱠᱟ ᱟᱹᱲᱟᱹ ᱫᱚ ᱡᱚᱛᱚ ᱴᱚᱴᱷᱟ ᱨᱮᱱ ᱦᱚᱲ ᱠᱚ ᱵᱮᱣᱦᱟᱨ ᱫᱟᱲᱮᱭᱟᱜᱼᱟ, ᱚᱱᱠᱟᱱᱟᱜ ᱟᱹᱲᱟᱹ ᱜᱮᱵᱚᱱ ᱵᱮᱣᱦᱟᱨ ᱢᱟ᱾ ᱛᱟᱦᱚᱞᱮ ᱠᱷᱟᱱ ᱫᱚ, ᱪᱮᱫᱟᱜ ᱥᱮ ᱩᱱᱠᱩ ᱫᱚ ᱚᱱᱟ ᱱᱚᱜᱼᱚᱭ ᱵᱳᱭᱯᱚᱨᱤᱛᱛᱚ ᱡᱟᱦᱟᱸ ᱡᱤᱱᱤᱥ ᱠᱚ ᱧᱮᱞᱚᱜ ᱠᱟᱱᱟ ᱥᱮ ᱢᱮᱱᱟᱜᱼᱟ, ᱚᱱᱮ ᱚᱱᱟ ᱨᱮᱫᱚ ᱢᱤᱫᱴᱟᱝ ᱢᱟᱱᱮ ᱟᱸᱡᱷᱟᱴ ᱨᱮ ᱥᱮ ᱥᱚᱝᱠᱚᱴ ᱨᱮᱫᱚ ᱵᱟᱠᱚ ᱯᱟᱲᱟᱜᱼᱟ᱾ ᱮᱱᱠᱷᱟᱱ ᱟᱢ ᱫᱚᱢ ᱞᱟᱹᱭᱮᱫᱼᱟ ᱡᱮ ᱱᱚᱝᱠᱟᱱ ᱟᱹᱲᱟᱹ ᱠᱚᱜᱮ ᱵᱮᱣᱦᱟᱨ ᱢᱟ, ᱡᱟᱦᱟᱸ ᱟᱹᱲᱟᱹ ᱠᱚ ᱟᱛᱮᱫ ᱫᱚ ᱡᱟᱦᱟᱱᱟᱜ ᱦᱤᱫᱤᱡ ᱟᱞᱚ ᱛᱟᱦᱮᱱ ᱢᱟ᱾ ᱟᱞᱚ ᱛᱟᱦᱮᱱ ᱢᱟ, ᱦᱳᱭ᱾ ᱵᱩᱡᱽ ᱡᱚᱝ ᱛᱮ ᱡᱟᱦᱟᱱᱟᱜ ᱮᱴᱠᱮᱴᱚᱬᱮ ᱟᱞᱚ ᱦᱩᱭᱩᱜ ᱢᱟ᱾ ᱦᱮᱸ, ᱦᱩᱭ ᱫᱟᱲᱮᱭᱟᱜᱼᱟ ᱢᱤᱫᱴᱮᱱ ᱟᱹᱲᱟᱹ ᱤᱱᱟᱹ ᱴᱚᱴᱷᱟ ᱨᱮᱜᱮ ᱵᱮᱵᱚᱦᱟᱨᱚᱜᱼᱟ, ᱢᱮᱱᱠᱷᱟᱱ ᱤᱱᱟᱹ ᱴᱚᱴᱷᱟ ᱨᱮᱱᱟᱜ ᱠᱟᱛᱷᱟ ᱩᱭᱦᱟᱹᱨ ᱥᱩᱢᱩᱝ ᱫᱚ ᱵᱟᱝᱟ, ᱜᱚᱴᱟ ᱫᱮᱥ ᱫᱩᱱᱤᱭᱟᱹ ᱨᱮᱱ ᱦᱚᱲ ᱦᱚᱯᱚᱱ ᱠᱚ ᱡᱟᱦᱟᱸ ᱟᱹᱲᱟᱹ ᱠᱚ ᱮᱠᱥᱮᱯᱴ ᱮᱫᱟ, ᱡᱟᱦᱟᱸ ᱠᱚ ᱟᱯᱱᱟᱨᱮᱫᱟ, ᱡᱟᱦᱟᱸ ᱫᱚ ᱵᱩᱡᱽ ᱡᱚᱝ ᱛᱮ ᱡᱟᱦᱟᱱᱟᱜ ᱦᱤᱫᱤᱡ ᱟᱨ ᱵᱟᱝᱠᱷᱟᱱ ᱡᱟᱦᱟᱱᱟᱜ ᱠᱚᱱᱯᱷᱤᱭᱩᱥᱚᱱ ᱵᱟᱝ ᱛᱮᱭᱟᱨᱚᱜ ᱠᱟᱱᱟ, ᱚᱱᱠᱟᱱ ᱟᱹᱲᱟᱹ ᱠᱚᱜᱮ ᱵᱮᱣᱦᱟᱨ, ᱥᱮ ᱪᱮᱫ? ᱦᱳᱭ, ᱦᱳᱭ᱾ ᱟᱨ ᱱᱚᱝᱠᱟᱱ ᱠᱤᱪᱷᱩ ᱟᱹᱲᱟᱹ ᱠᱚᱨᱮᱱᱟᱜ ᱫᱟᱹᱭᱠᱟᱹᱢ ᱮᱢ ᱫᱟᱲᱮᱭᱟᱜᱼᱟ, ᱡᱟᱦᱟᱸ ᱠᱚ ᱟᱹᱲᱟᱹ ᱫᱚ ᱢᱤᱫ ᱥᱮᱫ ᱢᱤᱫ ᱨᱚᱠᱚᱢ ᱵᱮᱣᱦᱟᱨᱚᱜ ᱠᱟᱱᱟ ᱟᱨ ᱢᱤᱫ ᱥᱮᱫ ᱫᱚ ᱡᱩᱫᱟᱹ ᱞᱮᱠᱟ ᱵᱮᱣᱦᱟᱨᱚᱜ ᱠᱟᱱᱟ? ᱟᱵᱚᱨᱮᱱ ᱟᱸᱡᱚᱢᱤᱭᱟᱹ ᱱᱟᱥᱮᱱᱟᱜ ᱵᱩᱡᱽ ᱡᱚᱝ ᱛᱮᱠᱚ ᱥᱚᱞᱦᱮ ᱠᱚᱜ ᱠᱮᱭᱟ᱾ ᱦᱮᱸ, ᱵᱟᱝ, ᱡᱟᱦᱟᱸ ᱞᱟᱹᱭ ᱜᱟᱱᱚᱜ ᱟᱹᱲᱟᱹ ᱫᱚ ᱚᱱᱠᱟᱱᱟᱜ ᱢᱮᱱ ᱞᱟᱹᱭ ᱜᱟᱱᱚᱜ ᱜᱮᱭᱟ ᱚᱱᱟ ᱫᱚ᱾ ᱟᱨ ᱠᱤᱪᱷᱩ ᱠᱤᱪᱷᱩ ᱟᱹᱲᱟᱹ ᱫᱚ ᱚᱱᱟ ᱫᱚ ᱢᱟᱱᱮ ᱱᱚᱰᱮ ᱫᱚ ᱵᱟᱝ ᱞᱟᱹᱭ ᱜᱮ ᱵᱷᱟᱹᱜᱤᱭᱟ, ᱚᱱᱟ ᱫᱚ ᱚᱱᱮ ᱢᱟᱱᱮ ᱜᱮ ᱮᱴᱟᱜ ᱨᱚᱠᱚᱢ ᱢᱟᱱᱮ ᱦᱮᱱᱟᱜᱼᱟ᱾ ᱦᱮᱸ, ᱚᱱᱟ ᱫᱚ ᱡᱟᱦᱟᱸ ᱢᱤᱫᱴᱟᱝ ᱴᱚᱴᱷᱟ ᱨᱮᱫᱚ ᱟᱹᱰᱤ ᱥᱚᱞᱦᱮ ᱛᱮᱠᱚ ᱢᱮᱱ ᱜᱚᱫ ᱫᱟ, ᱢᱮᱱ ᱮᱫᱟ ᱵᱚᱱ, ᱚᱛᱷᱚᱪᱚ ᱚᱱᱟ ᱫᱚ ᱮᱴᱟᱜ ᱴᱚᱴᱷᱟ ᱨᱮᱫᱚ ᱚᱱᱟ ᱫᱚ ᱵᱟᱠᱚ ᱞᱟᱹᱭ ᱮᱫᱟ ᱟᱨᱠᱤ᱾ ᱴᱷᱤᱠ, ᱚᱱᱠᱟᱱᱟᱜ ᱴᱚᱴᱷᱟ ᱨᱮ ᱚᱱᱠᱟᱱᱟᱜ ᱟᱹᱲᱟᱹ ᱫᱚ ᱱᱚᱰᱮ ᱫᱚ ᱞᱟᱹᱭ ᱦᱚᱸ ᱵᱟᱝ ᱡᱩᱛᱩᱜᱼᱟ ᱟᱨᱠᱤ᱾ ᱡᱟᱭᱦᱳᱠ, ᱛᱚᱵᱮ ᱢᱤᱫᱴᱟᱝ ᱡᱟᱦᱟᱸ ᱧᱮᱞ ᱟᱠᱟᱱᱟ ᱡᱮ ᱱᱚᱜᱼᱚᱭ ᱱᱚᱣᱟ ᱢᱤᱫᱴᱟᱝ ᱟᱵᱚᱣᱟᱜ ᱦᱤᱡᱩᱜ ᱠᱟᱱᱟ, ᱡᱮᱢᱚᱱ ᱟᱹᱵᱤᱱ, ᱟᱹᱞᱤᱧ, ᱱᱚᱜᱼᱚ ᱱᱚᱣᱟ ᱠᱟᱛᱷᱟ ᱠᱚ᱾ ᱡᱮ ᱟᱵᱚ ᱡᱮᱢᱚᱱ ᱵᱮᱝᱜᱚᱞ ᱫᱤᱥᱚᱢ ᱨᱮᱫᱚ ᱱᱚᱜᱼᱚ ᱱᱚᱣᱟ ᱨᱮᱱᱟᱜ ᱫᱚ ᱵᱮᱣᱦᱟᱨ ᱫᱚ ᱢᱮᱱᱟᱜᱼᱟ, ᱡᱟᱦᱟᱸ ᱴᱷᱮᱡ ᱫᱚ ᱥᱟᱹᱜᱟᱹᱭ ᱛᱮᱭᱟᱨ ᱟᱠᱟᱱᱟ ᱚᱱᱠᱟᱱ ᱡᱟᱭᱜᱟ ᱨᱮᱜᱮ᱾ ᱦᱮᱸ, ᱡᱮᱢᱚᱱ ᱫᱷᱚᱨᱚ ᱦᱚᱧᱦᱟᱨᱮᱭᱟ ᱟᱵᱮᱱ ᱟᱛᱮ ᱠᱚ ᱜᱟᱞᱢᱟᱨᱟᱜᱼᱟ, ᱠᱤᱢᱤᱱᱤᱭᱟ ᱟᱵᱮᱱ ᱟᱛᱮ ᱠᱚ ᱜᱟᱞᱢᱟᱨᱟᱜᱼᱟ, ᱟᱡᱷᱱᱟᱨᱮᱭᱟ ᱠᱚ ᱜᱟᱞᱢᱟᱨᱟᱜᱼᱟ ᱟᱵᱮᱱ ᱟᱹᱞᱤᱧ ᱟᱛᱮ, ᱱᱚᱜᱼᱚ ᱱᱚᱝᱠᱟ᱾ ᱠᱤᱱᱛᱩ ᱢᱮᱫᱽᱱᱤᱯᱩᱨ ᱨᱮᱱᱟᱜ ᱦᱟᱱᱟ ᱢᱩᱪᱟᱹᱫ ᱫᱷᱟᱨᱮ, ᱢᱟᱱᱮ ᱠᱤᱪᱷᱩ ᱚᱝᱥᱚ, ᱟᱨ ᱵᱤᱥᱮᱥ ᱠᱟᱛᱮ ᱫᱚ ᱚᱱᱟ ᱩᱲᱤᱥᱥᱟ, ᱚᱱᱛᱮ ᱫᱚ ᱠᱤᱱᱛᱩ ᱟᱹᱵᱤᱱ ᱟᱹᱞᱤᱧ ᱠᱟᱛᱮ ᱢᱤᱫᱴᱟᱝ ᱠᱟᱛᱷᱟ ᱪᱟᱹᱞᱩ ᱢᱮᱱᱟᱜᱼᱟ, ᱡᱟᱦᱟᱸ ᱨᱮᱫᱚ ᱚᱱᱟ ᱥᱟᱹᱜᱟᱹᱭ ᱥᱚᱸᱜᱮ ᱫᱚ ᱠᱳᱱᱳ ᱥᱚᱢᱯᱚᱨᱠᱚ ᱫᱚ ᱵᱟᱹᱪᱩᱜᱼᱟ᱾ ᱚᱱᱟ ᱫᱚ᱾ ᱢᱟᱹᱡᱷᱤ ᱜᱚᱢᱠᱮ, ᱟᱹᱰᱤ ᱫᱤᱱ ᱦᱚᱸ ᱵᱟᱝᱟ, ᱡᱩᱫᱤ ᱱᱟᱥᱮᱱᱟᱜ 2 ᱥᱚᱛᱚᱠ ᱜᱟᱱ ᱞᱟᱦᱟ, 1 ᱥᱚᱛᱚᱠ ᱜᱟᱱ ᱞᱟᱦᱟ ᱡᱩᱫᱤ ᱢᱟᱨᱮ ᱥᱮᱱᱟᱜ ᱱᱟᱜᱟᱢ ᱵᱚᱱ ᱯᱟᱸᱡᱟᱭᱟ, ᱱᱚᱣᱟ ᱦᱮᱣᱟ ᱫᱚ ᱯᱟᱞᱮᱱ ᱟᱹᱰᱤ ᱢᱟᱨᱮᱭᱟᱜ ᱦᱮᱣᱟ ᱫᱚ ᱵᱟᱝ ᱠᱟᱱᱟ᱾ ᱵᱟᱝ ᱠᱟᱱᱟ, ᱱᱚᱣᱟ ᱫᱚ ᱵᱟᱝ ᱠᱟᱱᱟ᱾ ᱱᱚᱣᱟ ᱫᱚ ᱵᱟᱝ ᱠᱟᱱᱟ, ᱱᱚᱣᱟ ᱫᱚ ᱤᱧ ᱦᱚᱧ ᱟᱸᱡᱚᱢ ᱟᱠᱟᱫᱼᱟ, ᱢᱟᱱᱮ ᱠᱤᱪᱷᱩ, ᱢᱟᱱᱮ ᱠᱚᱭᱮᱠ ᱥᱮᱨᱢᱟ ᱞᱟᱦᱟ ᱠᱷᱚᱱᱟᱜ ᱱᱚᱜᱼᱚ ᱱᱚᱣᱟ ᱫᱚ ᱪᱟᱹᱞᱩ ᱦᱮᱡ ᱟᱠᱟᱱᱟ᱾ ᱠᱤᱱᱛᱩ ᱱᱚᱣᱟ ᱫᱚ ᱡᱟᱛᱮ ᱠᱚᱨᱮ ᱵᱟᱝ ᱪᱟᱹᱞᱩᱜ ᱢᱟ, ᱚᱱᱟ ᱠᱚ ᱪᱤᱱᱛᱟᱹ ᱵᱷᱟᱵᱽᱱᱟ ᱠᱟᱛᱮᱫ ᱜᱮ ᱟᱵᱚ ᱡᱟᱦᱟᱸᱭ ᱫᱚ ᱚᱞ ᱵᱤᱞ ᱥᱚᱸᱜᱮ ᱡᱚᱯᱲᱟᱣ ᱢᱮᱱᱟᱜ ᱵᱚᱱ, ᱥᱮ ᱟᱨᱚ ᱡᱟᱦᱟᱱᱟᱜ ᱚᱱᱠᱟ ᱞᱟᱠᱪᱟᱨ ᱥᱚᱸᱜᱮ ᱡᱚᱯᱲᱟᱣ ᱢᱮᱱᱟᱜ ᱵᱚᱱ, ᱱᱚᱜᱼᱚᱭ ᱱᱚᱣᱟ ᱫᱚ ᱟᱵᱚ ᱴᱮᱠᱟᱣ ᱫᱟᱨᱟᱢ ᱞᱟᱹᱠᱛᱤ ᱠᱟᱱ ᱛᱟᱵᱚᱱᱟ᱾ ᱡᱟᱦᱟᱸ ᱴᱷᱮᱱ ᱟᱵᱚ ᱥᱟᱹᱜᱟᱹᱭ ᱨᱮᱱᱟᱜ ᱢᱤᱫᱴᱟᱝ ᱟᱵᱮᱱ ᱟᱹᱞᱤᱧ ᱦᱮᱱᱟᱜᱼᱟ, ᱟᱫᱚ ᱚᱸᱰᱮ ᱫᱚ ᱮᱴᱟᱜ ᱴᱷᱮᱱ ᱫᱚ ᱟᱵᱮᱱ ᱟᱹᱞᱤᱧ ᱟᱹᱜᱩ ᱨᱮᱱᱟᱜ ᱫᱚ ᱫᱚᱨᱠᱟᱨ ᱫᱚ ᱵᱟᱝ ᱠᱟᱱᱟ᱾ ᱚᱸᱰᱮ ᱫᱚ ᱟᱵᱚᱣᱟᱜ ᱫᱚ ᱟᱢ ᱤᱧ ᱡᱟᱦᱟᱸ ᱢᱮᱱᱟᱜᱼᱟ, ᱟᱵᱚᱣᱟᱜ ᱜᱚᱴᱷᱚᱱ ᱨᱤᱛᱤ ᱨᱮ, ᱯᱟᱹᱨᱥᱤ ᱨᱮᱭᱟᱜ ᱜᱚᱴᱷᱚᱱ ᱨᱤᱛᱤ ᱨᱮ, ᱚᱱᱟᱜᱮ ᱦᱚᱣᱟ ᱫᱚᱨᱠᱟᱨ, ᱚᱱᱟᱜᱮ ᱛᱟᱦᱮᱸ ᱫᱚᱨᱠᱟᱨ᱾ ᱮᱱᱠᱷᱟᱱ ᱟᱢᱮᱢ ᱞᱟᱹᱭᱮᱫᱟ ᱱᱚᱜᱼᱚ ᱱᱚᱝᱠᱟᱱᱟᱜ ᱡᱟᱦᱟᱸ ᱣᱟᱨᱰᱥ ᱠᱚ, ᱡᱟᱦᱟᱸ ᱟᱹᱲᱟᱹ ᱠᱚ ᱟᱵᱚᱣᱟᱜ ᱢᱟᱨᱮ ᱦᱮᱣᱟ ᱥᱟᱞᱟᱜ ᱡᱩᱫᱤ ᱥᱟᱢᱟᱝ ᱫᱟᱯᱨᱟᱢᱚᱜ ᱠᱟᱱ, ᱡᱩᱫᱤ ᱟᱵᱚᱣᱟᱜ ᱨᱚᱲ ᱨᱮ, ᱵᱮᱣᱦᱟᱨ ᱨᱮ ᱡᱟᱦᱟᱸ ᱴᱷᱮᱱ ᱜᱮ ᱡᱟᱦᱟᱱᱟᱜ ᱟᱱᱟᱴ ᱟᱨ ᱦᱤᱫᱤᱡ ᱮ ᱛᱮᱭᱟᱨᱮᱫ ᱠᱷᱟᱱ, ᱚᱱᱟ ᱠᱚᱫᱚ ᱵᱟᱝᱟᱜ ᱜᱮ ᱵᱮᱥᱟ᱾ ᱚᱵᱚᱥᱥᱳᱭ ᱚᱱᱟ ᱫᱚ᱾ ᱛᱮᱦᱮᱧ ᱱᱤᱭᱟᱹ ᱯᱳᱭᱞᱳ ᱦᱟᱹᱴᱤᱧ ᱨᱮᱱᱟᱜ ᱜᱟᱞᱢᱟᱨᱟᱣ ᱦᱩᱭᱱᱟ᱾ ᱟᱢ ᱥᱟᱞᱟᱜ ᱫᱚᱥᱟᱨ ᱦᱟᱹᱴᱤᱧ ᱨᱮ ᱱᱤᱭᱟᱹ ᱥᱟᱛᱟᱢ ᱵᱟᱵᱚᱛ ᱟᱨᱦᱚᱸ ᱧᱟᱯᱟᱢ ᱦᱩᱭᱩᱜᱼᱟ᱾ ᱢᱟ ᱛᱮᱦᱮᱧ ᱫᱚ ᱱᱤᱱᱟᱹᱜ ᱜᱮ᱾ ᱥᱮᱴᱮᱨ ᱞᱮᱱ ᱢᱟᱱᱚᱛᱟᱱ ᱯᱤᱭᱚᱱ ᱪᱚᱱᱫᱨᱚ ᱢᱟᱹᱡᱷᱤ ᱜᱚᱢᱠᱮ ᱥᱟᱱᱛᱟᱲᱤ ᱟᱠᱷᱲᱟ ᱯᱟᱦᱴᱟ ᱥᱮᱫ ᱠᱷᱚᱱ ᱟᱹᱰᱤ ᱟᱹᱰᱤ ᱜᱩᱱ ᱢᱟᱱᱟᱣ ᱥᱟᱨᱦᱟᱣ ᱥᱟᱶᱛᱮ ᱡᱚᱦᱟᱨ᱾ ᱡᱚᱦᱟᱨ ᱥᱟᱶᱛᱮ ᱫᱩᱞᱟᱹᱲ᱾ ᱟᱸᱡᱚᱢ ᱠᱮᱫ ᱛᱟᱵᱚᱱᱟᱯᱮ ᱥᱟᱱᱛᱟᱲᱤ ᱛᱮ ᱛᱚᱨᱡᱚᱢᱟ ᱨᱮ ᱯᱟᱹᱱᱟᱹᱨᱥᱤ ᱟᱱᱟᱴ, ᱱᱚᱣᱟ ᱥᱟᱛᱟᱢ ᱵᱟᱵᱚᱛ ᱛᱮ ᱯᱤᱭᱚᱱ ᱪᱚᱱᱫᱨᱚ ᱢᱟᱹᱡᱷᱤ ᱥᱟᱶ ᱠᱩᱯᱩᱞᱤ ᱨᱚᱯᱚᱲ ᱨᱮᱭᱟᱜ ᱯᱳᱭᱞᱳ ᱦᱟᱹᱴᱤᱧ᱾ ᱠᱩᱠᱞᱤ ᱨᱮᱫᱚ ᱛᱟᱦᱮᱸ ᱠᱟᱱᱟᱭ ᱥᱩᱛᱚᱞᱟᱞ ᱥᱚᱨᱮᱱ᱾ ᱱᱚᱣᱟ ᱥᱟᱶᱛᱮ ᱟᱸᱡᱚᱢ ᱜᱚᱫ ᱟᱯᱮ ᱠᱤᱱ ᱜᱟᱯᱟᱱᱟᱜ ᱟᱠᱷᱲᱟ ᱠᱟᱹᱢᱤ ᱦᱚᱨᱟ᱾ ᱜᱟᱯᱟ ᱢᱳᱭᱛᱨᱤ ᱩᱪᱷᱟᱹᱱ ᱛᱟᱞᱢᱟ ᱠᱷᱚᱱ 12 ᱴᱟᱲᱟᱝ 30 ᱴᱤᱲᱤᱡ ᱠᱷᱚᱱ ᱟᱸᱡᱚᱢᱚᱜᱼᱟ ᱥᱟᱱᱛᱟᱲᱤ ᱥᱮᱨᱮᱧ ᱟᱠᱷᱲᱟ᱾ ᱤᱱᱟᱹ ᱛᱟᱭᱱᱚᱢ ᱜᱤᱛᱟᱧᱡᱚᱞᱤ ᱩᱪᱷᱟᱹᱱ ᱛᱟᱞᱢᱟ ᱨᱮ ᱟᱸᱡᱚᱢᱚᱜᱼᱟ ᱥᱩᱠᱷᱤ ᱢᱟᱱᱰᱤ ᱟᱨ ᱥᱟᱶᱛᱮᱱ ᱠᱚᱣᱟᱜ ᱥᱮᱨᱮᱧ, ᱜᱳᱣᱨᱤ ᱢᱟᱹᱡᱷᱤ ᱟᱨ ᱥᱟᱶᱛᱮᱱ ᱠᱚᱣᱟᱜ ᱥᱮᱨᱮᱧ, ᱟᱨ ᱯᱮ ᱟᱸᱡᱚᱢᱟ ᱚᱠᱛᱚ ᱥᱟᱶ ᱜᱟᱛᱮ ᱠᱟᱛᱮ ᱞᱟᱦᱟᱜ ᱱᱚᱣᱟ ᱥᱟᱛᱟᱢ ᱵᱟᱵᱚᱛ ᱛᱮ ᱜᱟᱞᱢᱟᱨᱟᱣ᱾ ᱜᱟᱞᱢᱟᱨᱟᱣ ᱨᱮ ᱥᱮᱞᱮᱫ ᱠᱚ ᱛᱟᱦᱮᱱᱟ ᱯᱩᱨᱱᱮᱱᱫᱩ ᱥᱚᱨᱮᱱ, ᱞᱟᱞᱪᱟᱸᱫᱽ ᱥᱚᱨᱮᱱ ᱟᱨ ᱥᱩᱛᱚᱞᱟᱞ ᱥᱚᱨᱮᱱ᱾ ᱤᱱᱟᱹ ᱛᱟᱭᱱᱚᱢ ᱥᱤᱸᱜᱟᱹᱲ ᱵᱮᱲᱟ ᱨᱮᱭᱟᱜ ᱥᱟᱱᱛᱟᱲᱤ ᱟᱠᱷᱲᱟ ᱨᱮᱫᱚ ᱯᱮ ᱟᱸᱡᱚᱢᱟ ᱵᱩᱞᱵᱩᱞᱤ ᱦᱟᱸᱥᱫᱟ ᱥᱟᱶᱛᱮᱱ ᱠᱚᱣᱟᱜ ᱥᱮᱨᱮᱧ, ᱞᱚᱠᱠᱷᱤᱨᱟᱢ ᱢᱩᱨᱢᱩᱣᱟᱜ ᱥᱮᱨᱮᱧ, ᱟᱨ ᱯᱮ ᱟᱸᱡᱚᱢᱟ ᱛᱮᱦᱮᱧ ᱜᱟᱞᱢᱟᱨᱟᱣ ᱨᱮᱭᱟᱜ ᱫᱚᱥᱟᱨ ᱥᱮ ᱢᱩᱪᱟᱹᱫ ᱦᱟᱹᱴᱤᱧ, ᱯᱤᱭᱚᱱ ᱪᱚᱱᱫᱨᱚ ᱢᱟᱹᱡᱷᱤ ᱥᱟᱶ ᱠᱩᱯᱩᱞᱤ ᱨᱚᱯᱚᱲ᱾ ᱱᱚᱣᱟ ᱥᱟᱶᱛᱮ ᱛᱮᱦᱮᱧᱟᱜ ᱥᱟᱱᱛᱟᱲᱤ ᱟᱠᱷᱲᱟ ᱫᱚ ᱱᱚᱰᱮ ᱜᱮ ᱢᱩᱪᱟᱹᱫ ᱮᱱᱟ᱾